করেনি। আর আজকে আদিবাসী দিবস উদযাপন করছে অলচিকি লিপি, সাঁওতালি ভাষাতে। দীর্ঘদিন প্যারা টিচার দিয়ে চালাচ্ছে, আর আদিবাসী দিবস উদযাপন করতে গিয়েছে। যদি প্রকৃতপক্ষে আদিবাসীদের উন্নয়ন করতে চায়, সর্বপ্রথম সাঁওতালি অলচিকি লিপিতে, সাঁওতালি ভাষাতে পৃথক শিক্ষা বোর্ড দিতে হবে এবং শিক্ষার পরিকাঠামোগত উন্নয়ন করতে হবে, তবেই আদিবাসীদের প্রকৃত উন্নয়ন হবে। জল, জমি, জঙ্গলের অধিকার বাস্তবায়ন করতে হবে। 2006 সালের বন অধিকার আইনে আর প্রত্যেকটা আদিবাসী ভুক্ত গ্রামগুলোতে, যেখানে আদিবাসী মানুষ বেশি আছে, সেই গ্রামগুলোতে গ্রাম সভা তৈরি করে দিতে হবে। তাহলেই তো আদিবাসীদের উন্নয়ন হবে। তা না করে বছরে একবার গিয়ে আদিবাসী মহিলাদের সাথে হাত ধরে একটু নেচে নৃত্য পরিবেশন করে দিলেন, কখনো হ্যান্ড গ্লাভস পরে, পুরো আদিবাসীদের প্রতি ভালোবাসা আপনার উতরে উঠছে। ᱢᱟᱱᱮ ᱢᱤᱫ ᱠᱟᱹᱴᱤᱡ ᱪᱩᱞᱩᱝ ᱦᱚᱸ ᱩᱱᱠᱩᱣᱟᱜ ᱢᱚᱱᱮ ᱨᱮ ᱨᱟᱜ ᱨᱚᱸᱫᱚᱱ ᱵᱟᱝ ᱛᱮᱭᱟᱨᱚᱜᱼᱟ ᱡᱮ ᱥᱟᱱᱛᱟᱲ ᱥᱟᱶᱛᱟ ᱨᱮᱱ ᱟᱞᱮᱨᱮᱱ ᱦᱚᱲ ᱪᱮᱫ ᱠᱚ ᱰᱤᱢᱟᱱᱰ ᱮᱜᱼᱟ᱾ ᱛᱮᱦᱮᱧ ᱵᱤᱵᱷᱤᱱᱱᱚ ᱥᱚᱢᱚᱭ ᱵᱤᱵᱷᱤᱱᱱᱚ ᱟᱹᱫᱤᱵᱟᱹᱥᱤ ᱥᱚᱢᱟᱡᱽ ᱥᱚᱝᱜᱚᱴᱷᱚᱱ ᱠᱚ ᱟᱱᱫᱳᱞᱚᱱᱮᱜᱼᱟ, ᱱᱚᱣᱟ ᱤᱫᱤ ᱠᱟᱛᱮ ᱱᱩᱠᱩᱣᱟᱜ ᱢᱮᱫ ᱫᱚ ᱵᱟᱝ ᱵᱩᱥᱟᱹᱲ ᱟᱠᱟᱱᱟ ᱠᱤ? ᱵᱩᱥᱟᱹᱲ ᱟᱠᱟᱱᱟ, ᱢᱮᱱᱠᱷᱟᱱ ᱱᱩᱠᱩ ᱫᱚ ᱟᱹᱥᱩᱞ ᱜᱩᱸᱰᱨᱤ ᱠᱟᱬᱟ ᱯᱚᱛᱟᱢ ᱞᱮᱠᱟ᱾ ᱛᱮᱦᱮᱧ ᱥᱩᱫᱷᱩ ᱟᱠᱚᱣᱟᱜ ᱥᱚᱨᱠᱟᱨ ᱟᱨ ᱟᱠᱚᱣᱟᱜ ᱯᱟᱨᱴᱤ ᱨᱮᱱᱟᱜ ᱥᱩᱱᱟᱢ ᱜᱟᱶᱟᱣ ᱪᱷᱟᱲᱟ ᱟᱨ ᱪᱮᱫ ᱜᱮ ᱠᱟᱹᱢᱤ ᱵᱟᱹᱱᱩᱜ᱾ ᱮᱥᱮᱯᱷ ᱨᱤᱱᱤᱡ ᱮᱠᱢᱟᱛᱨᱚ ᱢᱤᱫᱴᱟᱝ ᱜᱮ ᱡᱟᱦᱟᱸᱭ ᱵᱤᱫᱷᱟᱭᱚᱠ ᱢᱮᱱᱟᱭᱟ, ᱡᱟᱦᱟᱸᱭ ᱫᱚ ᱱᱚᱣᱥᱟᱫ ᱥᱤᱫᱫᱤᱠᱤ, 294ᱴᱤ ᱡᱟᱦᱟᱸᱭ ᱵᱤᱫᱷᱟᱭᱚᱠ ᱠᱚ ᱢᱮᱱᱟᱜ ᱠᱚᱣᱟ, ᱱᱩᱠᱩ ᱠᱷᱚᱱ ᱱᱟᱢᱵᱟᱨ 1 ᱞᱟᱹᱭ ᱜᱟᱱᱚᱜᱼᱟ᱾ ᱪᱮᱫᱟᱜ ᱥᱮ ᱱᱩᱭ ᱥᱟᱱᱟᱢᱟᱜ ᱵᱤᱥᱚᱭ ᱨᱮᱜᱮ, ᱟᱹᱫᱤᱵᱟᱹᱥᱤ ᱠᱚᱣᱟᱜ ᱥᱟᱱᱟᱢᱟᱜ ᱵᱤᱥᱚᱭ ᱨᱮᱜᱮ ᱥᱮ ᱮᱴᱟᱜ ᱥᱟᱱᱟᱢᱟᱜ ᱡᱤᱱᱤᱥ ᱪᱮᱛᱟᱱ ᱨᱮᱜᱮ ᱱᱩᱭᱟᱜ ᱠᱚᱢᱮᱱᱴ ᱢᱮᱱᱟᱜ ᱛᱟᱭᱟ, ᱱᱩᱭᱟᱜ ᱞᱟᱹᱭ ᱢᱮᱱᱟᱜ ᱛᱟᱭᱟ, ᱱᱩᱭᱟᱜ ᱥᱴᱮᱱᱰ ᱢᱮᱱᱟᱜ ᱛᱟᱭᱟ᱾ ᱱᱩᱭᱮ ᱞᱟᱹᱭᱮᱜᱼᱟ ᱱᱚᱣᱟ ᱫᱚ ᱵᱩᱜᱤᱭᱟᱜ ᱠᱟᱱᱟ, ᱱᱚᱣᱟ ᱫᱚᱨᱠᱟᱨᱟ, ᱱᱚᱣᱟ ᱫᱚ ᱵᱟᱹᱲᱤᱡᱟᱜ ᱠᱟᱱᱟ, ᱱᱚᱣᱟ ᱫᱚ ᱵᱟᱹᱧ ᱠᱩᱥᱤᱭᱟᱜᱼᱟ᱾ ᱢᱮᱱᱠᱷᱟᱱ ᱟᱵᱚᱨᱮᱱ ᱠᱚᱫᱚ, ᱟᱵᱚᱨᱮᱱ ᱮᱢᱮᱞᱮ ᱮᱢᱯᱤ ᱠᱚᱫᱚ ᱢᱤᱫᱴᱟᱝ ᱟᱹᱰᱤ ᱞᱟᱡᱟᱣ ᱵᱩᱡᱷᱟᱹᱜᱼᱟ᱾ ᱥᱟᱹᱨᱤ ᱜᱮ ᱠᱤ ᱟᱵᱚᱨᱮᱱ ᱵᱤᱫᱷᱟᱭᱚᱠ ᱠᱚ, ᱟᱵᱚᱨᱮᱱ ᱮᱢᱮᱞᱮ ᱠᱚ, ᱟᱵᱚᱨᱮᱱ ᱮᱢᱯᱤ ᱠᱚ ᱱᱚᱣᱟ ᱡᱟᱦᱟᱸᱭ ᱵᱟᱸᱫᱮ ᱞᱟᱹᱜᱤᱫ, ᱫᱷᱩᱛᱤ ᱞᱟᱹᱜᱤᱫ, ᱱᱚᱣᱟ ᱞᱟᱹᱜᱤᱫ ᱵᱚᱱ ᱵᱷᱳᱴ ᱵᱚᱱ ᱮᱢ ᱠᱟᱣᱟᱫ ᱠᱚᱣᱟ? ᱩᱱᱤ ᱱᱚᱣᱥᱟᱫ ᱥᱤᱫᱫᱤᱠᱤ ᱧᱮᱞ ᱯᱮ, ᱟᱭᱮᱥᱮᱯᱷ ᱨᱤᱱᱤᱡ ᱱᱚᱣᱥᱟᱫ ᱥᱤᱫᱫᱤᱠᱤ, ᱟᱨ ᱢᱤᱫ ᱥᱮᱫ ᱟᱯᱮ ᱧᱮᱞᱚᱜ ᱯᱮ, ᱛᱩᱞᱩᱡᱚᱜ ᱯᱮ ᱡᱮ ᱩᱱᱤ ᱪᱮᱫ ᱮ ᱠᱟᱹᱢᱤ ᱠᱟᱱᱟ, ᱟᱯᱮ ᱪᱮᱫ ᱯᱮ ᱠᱟᱹᱢᱤ ᱠᱟᱱᱟ᱾ ᱛᱮᱦᱮᱧ ᱥᱚᱢᱟᱡᱽ ᱞᱟᱹᱜᱤᱫ ᱪᱮᱫ ᱯᱮ ᱠᱟᱹᱢᱤ ᱠᱟᱱᱟ, ᱩᱱᱤ ᱟᱠᱚᱣᱟᱜ ᱥᱚᱢᱟᱡᱽ ᱞᱟᱹᱜᱤᱫ ᱪᱮᱫ ᱮ ᱠᱟᱹᱢᱤ ᱠᱟᱱᱟ, ᱤᱱᱟᱹ ᱪᱷᱟᱰᱟ ᱦᱚᱸ ᱟᱵᱚᱣᱟᱜ ᱥᱚᱢᱟᱡᱽ ᱞᱟᱹᱜᱤᱫ ᱡᱟᱦᱟᱸ ᱞᱮᱠᱟ ᱨᱚᱲ ᱨᱟᱠᱟᱵᱮᱜᱼᱟ, ᱥᱟᱹᱨᱤ ᱜᱮ ᱟᱹᱰᱤ ᱟᱯᱮ ᱫᱚ ᱩᱱᱤ ᱴᱷᱮᱱ, ᱢᱟᱱᱮ, ᱩᱱᱤ ᱨᱤᱱᱤᱡ ᱪᱮᱫ ᱛᱮᱫ ᱨᱮᱱᱟᱜ ᱡᱳᱜᱽᱜᱚ ᱦᱚᱲ ᱵᱟᱝ ᱠᱟᱱᱟ ᱯᱮ᱾ ᱢᱟᱱᱮ, ᱵᱤᱫᱷᱟᱭᱚᱠ ᱦᱤᱥᱟᱹᱵ ᱛᱮ ᱟᱯᱮ ᱡᱳᱜᱽᱜᱚ ᱦᱚᱲ ᱜᱮ ᱵᱟᱝ ᱠᱟᱱᱟ ᱯᱮ ᱩᱱᱤ ᱴᱷᱮᱱ᱾ ᱢᱟᱨᱥᱟᱞ ᱛᱟᱨᱟᱥ ᱭᱩᱴᱩᱵᱽ ᱪᱮᱱᱮᱞ ᱯᱟᱦᱴᱟ ᱥᱮᱫ ᱠᱷᱚᱱ, ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱚᱠᱚᱭ ᱠᱚᱫᱚ ᱫᱷᱩᱛᱤ ᱦᱚᱨᱚᱜ, ᱚᱠᱚᱭ ᱠᱚᱫᱚ ᱥᱟᱹᱲᱤ, ᱚᱠᱚᱭ ᱠᱚᱫᱚ ᱫᱷᱩᱛᱤ ᱦᱚᱨᱚᱜ, ᱚᱠᱚᱭ ᱠᱚᱫᱚ ᱥᱟᱹᱲᱤ, ᱥᱟᱱᱛᱟᱲ ᱥᱟᱶᱛᱟ ᱨᱮᱱ MLA, MP ᱠᱚᱫᱚ ᱥᱟᱱᱟᱢ ᱪᱷᱟᱹᱯᱨᱤ᱾ ᱤᱧ ᱡᱩᱫᱤ ᱚᱱᱚᱞᱤᱭᱟᱹᱧ ᱦᱩᱭ ᱞᱮᱱᱠᱷᱟᱱ ᱱᱚᱝᱠᱟᱱᱟᱜ ᱠᱟᱛᱷᱟ ᱠᱚᱜᱮᱧ ᱥᱟᱵ ᱨᱟᱠᱟᱵ ᱠᱮᱭᱟ᱾ ᱪᱮᱫᱟᱜ ᱥᱮ ᱟᱵᱚ ᱵᱚᱱ ᱧᱮᱞᱮᱜᱼᱟ ᱥᱟᱱᱛᱟᱲ ᱥᱟᱶᱛᱟ ᱨᱮᱱ ᱪᱷᱟᱹᱯᱨᱤ ᱠᱚ ᱞᱟᱠᱪᱟᱨ ᱨᱟᱹᱯᱩᱫ ᱨᱮ, ᱟᱵᱚ ᱥᱟᱱᱛᱟᱲ ᱥᱟᱶᱛᱟ ᱨᱮᱱᱟᱜ ᱞᱟᱠᱪᱟᱨ ᱫᱷᱟᱥᱟᱣ ᱨᱮ, ᱢᱩᱪᱟᱹᱫ ᱨᱮ, ᱨᱟᱹᱯᱩᱫ ᱨᱮ ᱡᱟᱦᱟᱸ ᱞᱮᱠᱟ ᱮᱱᱮᱢ ᱛᱟᱠᱚ, ᱴᱷᱤᱠ ᱟᱵᱚᱨᱮᱱ MLA, MP ᱠᱚ ᱡᱟᱦᱟᱸᱭ ᱠᱚᱫᱚ ᱥᱟᱶᱛᱟ, ᱥᱚᱢᱟᱡᱽ, ᱡᱟᱹᱛᱤ ᱩᱛᱱᱟᱹᱣ ᱨᱮᱱᱟᱜ ᱠᱟᱛᱷᱟ, ᱡᱟᱦᱟᱸ ᱠᱟᱹᱢᱤ ᱨᱮᱱᱟᱜ ᱢᱟᱱᱮ ᱠᱟᱛᱷᱟ ᱠᱟᱱ ᱛᱟᱠᱚᱣᱟ, ᱢᱮᱱᱠᱷᱟᱱ ᱚᱱᱟ ᱵᱟᱫ ᱠᱟᱛᱮ ᱥᱚᱢᱟᱡᱽ, ᱡᱟᱹᱛᱤ ᱞᱟᱛᱟᱨ ᱥᱮᱫ ᱪᱟᱞᱟᱜ ᱢᱟ, ᱱᱚᱣᱟ ᱜᱮᱠᱚ ᱠᱷᱚᱡᱽ ᱠᱟᱱᱟ᱾ ᱱᱩᱠᱩ ᱥᱟᱱᱟᱢ MLA, MP ᱠᱚᱜᱮ ᱟᱵᱚᱣᱟᱜ ᱩᱛᱱᱟᱹᱜ ᱢᱟ ᱥᱮ ᱟᱵᱚ ᱵᱚ ᱩᱛᱱᱟᱹᱜ ᱢᱟ, ᱱᱚᱣᱟ ᱞᱟᱹᱜᱤᱫ ᱫᱚ ᱩᱱᱠᱩ ᱵᱟᱠᱚ ᱠᱟᱹᱢᱤ ᱠᱟᱱᱟ᱾ ᱛᱮᱦᱮᱧ ᱟᱵᱚ ᱵᱚᱱ ᱧᱮᱞ ᱠᱚᱣᱟ, ᱵᱤᱵᱷᱤᱱᱱᱚ ᱥᱚᱢᱚᱭ ᱵᱚᱱ ᱧᱮᱞ ᱟᱠᱟᱫᱼᱟ, ᱡᱟᱦᱟᱸ ᱞᱮᱠᱟ ᱱᱚᱜᱼᱚᱭ ᱥᱩᱨ ᱫᱤᱱ ᱨᱮᱜᱮ ᱟᱵᱚ ᱵᱚᱱ ᱧᱮᱞ ᱠᱮᱭᱟ, ᱟᱵᱚ ᱱᱚᱣᱟ ᱟᱹᱫᱤᱵᱟᱹᱥᱤ ᱫᱤᱵᱚᱥ ᱨᱮ ᱟᱵᱚᱭᱤᱡ ᱱᱚᱣᱟ ᱢᱩᱠᱠᱷᱚᱢᱚᱱᱛᱨᱤ ᱡᱟᱦᱟᱸᱭ ᱢᱚᱢᱚᱛᱟ ᱵᱚᱱᱫᱳᱯᱟᱫᱽᱫᱷᱟᱭ, ᱱᱩᱭ ᱠᱚ ᱟᱹᱜᱩ ᱠᱮᱫᱮᱭᱟ᱾ ᱟᱨ ᱱᱩᱭ ᱢᱟᱱᱮ ᱟᱹᱜᱩ ᱠᱟᱛᱮᱫ ᱟᱵᱚᱨᱮᱱ ᱡᱟᱦᱟᱸᱭ ᱵᱤᱫᱷᱟᱭᱚᱠ, ᱡᱟᱦᱟᱸᱭ ᱵᱤᱨ ᱢᱚᱱᱛᱨᱤ ᱦᱚᱸ ᱠᱟᱱᱟᱭ, ᱡᱟᱦᱟᱸᱭ ᱫᱚ ᱵᱤᱨ ᱵᱟᱦᱟ ᱦᱟᱸᱥᱫᱟ, ᱱᱩᱭᱮ ᱵᱟᱸᱫᱮ ᱠᱮᱫᱮᱭᱟ ᱟᱨ ᱟᱵᱚ ᱥᱟᱶᱛᱟ ᱥᱚᱢᱟᱡᱽ ᱨᱮ ᱮᱱᱮᱡ ᱠᱮᱜᱼᱟᱭ᱾ ᱟᱨ ᱱᱚᱣᱟ ᱨᱮ ᱟᱹᱫᱤᱵᱟᱹᱥᱤ ᱫᱚᱨᱚᱫ ᱠᱚ ᱫᱮᱠᱷᱟᱣ ᱠᱮᱜᱼᱟ, ᱵᱟᱝᱟ, ᱧᱮᱞ ᱯᱮ, ᱥᱚᱨᱠᱟᱨ ᱛᱤᱱᱟᱹᱜ ᱟᱹᱫᱤᱵᱟᱹᱥᱤ ᱫᱚᱨᱚᱫᱤ ᱠᱟᱱᱟᱭ, ᱥᱚᱨᱠᱟᱨ ᱛᱤᱱᱟᱹᱜ ᱟᱵᱚ ᱥᱟᱞᱟᱜ ᱮ ᱢᱮᱥᱟᱜ ᱠᱟᱱᱟ, ᱱᱚᱣᱟ ᱵᱚ ᱫᱮᱠᱷᱟᱣ ᱟᱠᱚ ᱠᱟᱱᱟ᱾ ᱢᱟᱱᱮ ᱟᱵᱚ ᱫᱚ ᱥᱚᱡᱷᱮ ᱠᱟᱛᱷᱟ ᱞᱮᱠᱟᱛᱮ ᱟᱵᱚ ᱫᱚ ᱢᱟᱱᱮ ᱟᱹᱥᱩᱞ ᱜᱩᱸᱰᱨᱤ ᱠᱟᱬᱟ ᱯᱚᱛᱟᱢ ᱞᱮᱠᱟ ᱟᱵᱚᱨᱮᱱ MLA, MP ᱠᱚᱫᱚ ᱠᱟᱱᱟ ᱠᱚ᱾ ᱢᱟᱱᱮ ᱩᱱᱠᱩ ᱫᱚᱠᱚ ᱥᱟᱵ ᱴᱷᱤᱠ ᱠᱟᱜ ᱠᱚᱣᱟ, ᱟᱵᱚᱨᱮᱱ MP ᱠᱚᱫᱚ, MLA ᱠᱚᱫᱚ ᱱᱩᱠᱩ ᱫᱚᱠᱚ ᱥᱟᱵ ᱴᱷᱤᱠ ᱠᱟᱜ ᱠᱚᱣᱟ᱾ ᱟᱫᱚ ᱱᱩᱠᱩ ᱫᱟᱨᱟᱭ ᱛᱮ ᱱᱩᱠᱩ ᱠᱚ ᱰᱩᱨ ᱦᱚᱪᱚᱭᱮᱫ ᱠᱚᱣᱟ, ᱟᱵᱚ ᱥᱟᱱᱟᱢ ᱠᱚᱵᱚᱱ ᱥᱮᱱᱚᱜ ᱠᱟᱱᱟ ᱟᱨ ᱟᱵᱚ ᱠᱚ ᱥᱟᱵ ᱵᱚᱱᱟ᱾ ᱱᱚᱣᱟ ᱜᱮ ᱠᱤᱱᱛᱩ ᱨᱟᱡᱽᱱᱳᱭᱛᱤᱠ ᱫᱚᱞ ᱨᱮᱱᱟᱜ ᱯᱚᱞᱤᱥᱤ ᱠᱟᱱᱟ, ᱥᱟᱱᱟᱢ ᱨᱟᱡᱽᱱᱳᱭᱛᱤᱠ ᱜᱮ᱾ ᱱᱚᱰᱮ ᱫᱚ CPM, TMC, Congress, ᱥᱟᱱᱟᱢ BJP, ᱥᱟᱱᱟᱢ ᱠᱚᱜᱮ ᱱᱚᱣᱟ ᱯᱨᱚᱥᱮᱥᱤᱝ ᱛᱮᱜᱮ ᱥᱮ ᱱᱚᱣᱟ ᱛᱮᱜᱮ ᱠᱚ ᱪᱟᱞᱟᱜ ᱠᱟᱱᱟ᱾ ᱟᱨ ᱟᱵᱚᱨᱮᱱ ᱱᱩᱠᱩ ᱡᱟᱦᱟᱸᱭ ᱟᱹᱥᱩᱞ ᱜᱩᱸᱰᱨᱤ, ᱢᱟᱱᱮ ᱟᱹᱥᱩᱞ ᱜᱩᱸᱰᱨᱤ ᱠᱚ ᱥᱟᱡᱟᱣ ᱦᱚᱪᱚ ᱟᱠᱟᱱᱟ, ᱱᱩᱠᱩ ᱠᱚᱦᱚᱸ ᱚᱱᱠᱟᱱ ᱠᱚᱜᱮ᱾ ᱟᱠᱚᱣᱟᱜ ᱪᱮᱫ ᱠᱟᱹᱢᱤ ᱠᱟᱱᱟ, ᱱᱚᱣᱟ ᱜᱮ ᱱᱩᱠᱩ ᱵᱟᱠᱚ ᱵᱟᱲᱟᱭᱟ᱾ ᱛᱮᱦᱮᱧ ᱥᱚᱝᱥᱚᱫ ᱨᱮ, ᱛᱮᱦᱮᱧ ᱵᱤᱫᱷᱟᱱ ᱥᱚᱵᱷᱟ ᱨᱮ ᱟᱵᱚᱣᱟᱜ ᱦᱚᱠ ᱦᱤᱛ ᱨᱮᱱᱟᱜ ᱠᱟᱛᱷᱟ, ᱟᱵᱚᱣᱟᱜ ᱥᱤᱠᱠᱷᱤᱛ ᱨᱮᱱᱟᱜ ᱠᱟᱛᱷᱟ, ᱟᱵᱚᱣᱟᱜ ᱦᱚᱠ ᱟᱹᱭᱫᱟᱹᱨ ᱨᱮᱱᱟᱜ ᱠᱟᱛᱷᱟ, ᱟᱵᱚᱣᱟᱜ ᱫᱷᱚᱨᱚᱢ ᱠᱳᱰ ᱨᱮᱱᱟᱜ ᱠᱟᱛᱷᱟ, ᱟᱵᱚᱣᱟᱜ ᱡᱟᱦᱟᱸ ᱟᱡᱚᱫᱤᱭᱟᱹ ᱵᱩᱨᱩ ᱠᱚ ᱨᱮᱡᱮᱫ ᱵᱚᱱᱟ ᱵᱤᱵᱷᱤᱱᱱᱚ ᱯᱨᱚᱠᱚᱞᱯᱚ ᱫᱟᱨᱟᱭ ᱛᱮ, ᱵᱩᱨᱩ ᱠᱚ, ᱢᱟᱨᱟᱝ ᱵᱩᱨᱩ ᱠᱚ ᱨᱮᱡᱮᱫ ᱵᱚᱱᱟ ᱵᱤᱵᱷᱤᱱᱱᱚ ᱯᱨᱚᱠᱚᱞᱯᱚ ᱫᱟᱨᱟᱭ ᱛᱮ, ᱱᱚᱣᱟ ᱤᱫᱤ ᱠᱟᱛᱮ ᱫᱚ ᱟᱵᱚᱨᱮᱱ MLA, MP, ᱵᱤᱫᱷᱟᱭᱚᱠ ᱠᱚᱫᱚ ᱱᱩᱠᱩᱣᱟᱜ ᱢᱤᱫ ᱠᱟᱛᱷᱟ ᱜᱮ ᱵᱟᱠᱚ ᱨᱚᱲᱟ, ᱢᱤᱫ ᱠᱟᱛᱷᱟ ᱜᱮ ᱵᱟᱠᱚ ᱨᱚᱲᱟ᱾ ᱱᱚᱣᱟ ᱵᱟᱫ ᱠᱟᱛᱮ ᱚᱠᱚᱭ ᱚᱠᱟ ᱞᱮᱠᱟ ᱫᱷᱩᱛᱤ ᱦᱩᱭᱩᱜᱼᱟ, ᱚᱠᱚᱭ ᱚᱠᱟ ᱞᱮᱠᱟ ᱢᱟᱱᱮ ᱥᱟᱹᱲᱤ ᱛᱮ ᱵᱟᱸᱫᱮ ᱦᱩᱭᱩᱜᱼᱟ, ᱱᱚᱣᱟ ᱠᱚ ᱞᱟᱹᱜᱤᱫ ᱫᱚ ᱮᱠᱥᱯᱟᱨᱴ ᱠᱟᱱᱟ ᱠᱚ᱾ ᱥᱟᱹᱨᱤ ᱜᱮ ᱠᱤ ᱟᱵᱚᱨᱮᱱ MLA, MP ᱞᱟᱹᱜᱤᱫ ᱡᱤᱛᱟᱹᱣ ᱠᱟᱛᱮ ᱱᱚᱣᱟ ᱞᱟᱹᱜᱤᱫ ᱜᱮᱵᱚᱱ ᱠᱩᱞ ᱟᱠᱟᱫ ᱠᱚᱣᱟ? ᱟᱵᱚ ᱱᱚᱣᱟ ᱞᱟᱹᱜᱤᱫ ᱜᱮᱵᱚᱱ ᱠᱩᱞ ᱟᱠᱟᱫ ᱠᱚᱣᱟ ᱡᱮ ᱮᱴᱟᱜ ᱦᱚᱲ ᱠᱚ ᱵᱟᱸᱫᱮ ᱠᱚᱣᱟ, ᱫᱷᱩᱛᱤ ᱠᱚᱣᱟ ᱠᱚ? ᱦᱮᱸ, ᱦᱩᱭᱩᱜ ᱜᱮᱭᱟ, ᱩᱱᱠᱩ ᱢᱟ ᱡᱚᱱᱚᱯᱨᱚᱛᱤᱱᱤᱫᱷᱤ ᱠᱟᱱᱟ ᱠᱚ, ᱥᱟᱱᱟᱢ ᱠᱚᱠᱚ ᱫᱷᱩᱛᱤ ᱠᱚᱣᱟ, ᱵᱟᱸᱫᱮ ᱠᱚᱣᱟ ᱠᱚ, ᱨᱮᱸᱜᱮᱡ ᱦᱚᱲ ᱠᱚ ᱜᱚᱲᱚ ᱟᱠᱚᱣᱟ᱾ ᱢᱮᱱᱠᱷᱟᱱ ᱨᱮᱸᱜᱮᱡ ᱦᱚᱲ ᱨᱮᱫᱚ ᱱᱚᱣᱟ ᱫᱚ ᱵᱟᱝ ᱧᱮᱞᱚᱜ ᱠᱟᱱᱟ᱾ ᱡᱟᱦᱟᱸᱭ ᱡᱚᱱᱚᱜᱚᱱ ᱠᱟᱱᱟ ᱠᱚ, ᱥᱟᱫᱷᱟᱨᱚᱱ ᱡᱚᱱᱚᱜᱚᱱ ᱠᱟᱱᱟ ᱠᱚ, ᱩᱱᱠᱩᱣᱟᱜ ᱟᱹᱰᱤ ᱦᱟᱞᱟᱛ ᱵᱟᱹᱲᱤᱡ ᱜᱮᱭᱟ᱾ ᱱᱩᱠᱩ ᱥᱮᱵᱟ ᱨᱮᱫᱚ ᱠᱤᱱᱛᱩ ᱵᱟᱠᱚ ᱧᱮᱞᱚᱜ ᱠᱟᱱᱟ᱾ ᱱᱩᱠᱩ ᱫᱚ ᱟᱠᱚ ᱟᱠᱚ ᱛᱮᱠᱚ ᱥᱮᱵᱟᱜ ᱠᱟᱱᱟ᱾ ᱟᱠᱚ ᱡᱟᱦᱟᱸᱭ MLA ᱠᱟᱱᱟ ᱠᱚ, MP ᱠᱟᱱᱟ ᱠᱚ, ᱫᱤᱠᱩ, ᱱᱩᱠᱩ ᱠᱚ ᱥᱟᱞᱟᱜ ᱠᱚ ᱥᱮᱵᱟᱜ ᱠᱟᱱᱟ᱾ ᱥᱟᱞᱮ ᱱᱩᱠᱩ ᱠᱚ ᱢᱟᱱᱮ ᱠᱚ, ᱱᱩᱠᱩ ᱠᱚ ᱜᱚᱲᱚ ᱟᱠᱚ ᱠᱟᱱᱟ᱾ ᱚᱠᱚᱭ ᱫᱷᱩᱛᱤ ᱵᱟᱭ ᱜᱟᱱᱮᱜᱼᱟ, ᱫᱷᱩᱛᱤ ᱦᱩᱭᱩᱜᱼᱟ, ᱚᱠᱚᱭ ᱫᱟᱹᱲᱦᱤ ᱵᱟᱭ ᱜᱟᱱᱮᱜᱼᱟ, ᱫᱟᱹᱲᱦᱤ ᱦᱩᱭᱩᱜᱼᱟ, ᱚᱠᱚᱭ ᱜᱮᱸᱫᱟᱜ ᱦᱚᱨᱚᱜ ᱵᱟᱭ ᱜᱟᱱᱮᱜᱼᱟ, ᱵᱟᱸᱫᱮ ᱵᱟᱭ ᱜᱟᱱᱮᱜᱼᱟ, ᱱᱩᱭ ᱵᱟᱸᱫᱮ ᱦᱩᱭᱩᱜᱼᱟ, ᱱᱚᱣᱟ ᱠᱚ ᱠᱟᱹᱢᱤ ᱠᱟᱱᱟ᱾ ᱥᱟᱹᱨᱤ ᱜᱮ ᱠᱤ ᱟᱵᱚᱨᱮᱱ MLA, MP, ᱵᱤᱫᱷᱟᱭᱚᱠ ᱠᱚᱫᱚ ᱱᱚᱣᱟ ᱜᱮ ᱛᱟᱠᱚ ᱠᱟᱹᱢᱤ? ᱱᱚᱣᱟ ᱜᱮ ᱢᱤᱫᱴᱟᱝ ᱢᱟᱨᱟᱝ ᱠᱩᱠᱞᱤ ᱨᱮᱱᱟᱜ ᱵᱤᱥᱚᱭ ᱠᱟᱱᱟ᱾ ᱢᱮᱱᱠᱷᱟᱱ ᱟᱨᱦᱚᱸ ᱥᱩᱫᱷᱩ ᱢᱤᱫ ᱵᱟᱨ ᱜᱚᱴᱟᱝ, ᱟᱨ ᱱᱩᱠᱩ ᱡᱚᱠᱷᱚᱱ ᱵᱤᱫᱷᱟᱱ ᱥᱚᱵᱷᱟ, ᱡᱟᱦᱟᱸ ᱵᱤᱫᱷᱟᱱ ᱥᱚᱵᱷᱟ ᱪᱟᱞᱟᱜᱼᱟ, ᱡᱟᱦᱟᱸ ᱚᱫᱷᱤᱵᱮᱥᱚᱱ ᱪᱟᱞᱟᱜᱼᱟ, ᱵᱤᱫᱷᱟᱱ ᱥᱚᱵᱷᱟ ᱨᱮᱱᱟᱜ ᱚᱫᱷᱤᱵᱮᱥᱚᱱ ᱠᱚ ᱪᱟᱞᱟᱜᱼᱟ, ᱱᱚᱣᱟ ᱠᱚᱨᱮ ᱫᱚ ᱩᱱᱠᱩᱣᱟᱜ ᱢᱤᱫ ᱨᱟᱜ ᱨᱚᱫᱚᱱ, ᱢᱟᱱᱮ ᱥᱚᱢᱟᱡᱽ ᱪᱮᱛᱟᱱ ᱨᱮ ᱜᱚᱲᱚ ᱞᱟᱹᱜᱤᱫ ᱢᱤᱫᱴᱟᱝ ᱠᱟᱛᱷᱟ ᱦᱚᱸ ᱩᱱᱠᱩ ᱴᱷᱮᱱ ᱵᱟᱝ ᱧᱟᱢᱚᱜᱼᱟ᱾ ᱢᱤᱫᱴᱟᱝ ᱠᱟᱛᱷᱟ ᱦᱚᱸ ᱵᱟᱝ ᱧᱟᱢᱚᱜᱼᱟ᱾ ᱩᱱᱠᱩ ᱢᱤᱫᱴᱟᱝ ᱠᱟᱛᱷᱟ ᱦᱚᱸ ᱵᱟᱠᱚ ᱨᱚᱲᱟ ᱡᱮ ᱟᱞᱮ ᱟᱹᱫᱤᱵᱟᱹᱥᱤ ᱠᱚᱣᱟᱜ ᱱᱚᱣᱟ ᱱᱚᱣᱟ ᱦᱟᱞᱚᱛ ᱵᱟᱹᱲᱤᱡ ᱢᱮᱱᱟᱜᱼᱟ, ᱱᱚᱣᱟ ᱠᱚ ᱩᱛᱱᱟᱹᱣ ᱦᱩᱭᱩᱜᱼᱟ, ᱱᱚᱣᱟ ᱱᱚᱣᱟ ᱫᱚᱨᱠᱟᱨ ᱛᱟᱞᱮ᱾ ᱛᱮᱦᱮᱧ ᱯᱷᱮᱠ ST ᱤᱫᱤ ᱠᱟᱛᱮ, ᱛᱮᱦᱮᱧ ᱡᱟᱦᱟᱸ ᱴᱩᱲᱜᱟ ᱯᱨᱚᱠᱚᱞᱯᱚ ᱤᱫᱤ ᱠᱟᱛᱮ, ᱱᱚᱣᱟ ᱪᱮᱛᱟᱱ ᱨᱮ ᱟᱨᱦᱚᱸ ᱵᱷᱟᱜᱮ ᱴᱷᱤᱠ ᱚᱸᱰᱮ ᱨᱤᱥᱟᱨᱪ ᱦᱩᱭᱩᱜᱼᱟ, ᱚᱸᱰᱮᱱ ᱠᱚ ᱦᱚᱲ ᱪᱮᱫ ᱠᱚ ᱢᱮᱢᱮᱱ ᱠᱟᱱᱟ, ᱱᱚᱣᱟ ᱛᱮ ᱪᱮᱫ ᱠᱷᱚᱛᱤ ᱦᱩᱭᱩᱜᱼᱟ, ᱪᱮᱫ ᱞᱟᱵᱷ ᱦᱩᱭᱩᱜᱼᱟ, ᱥᱟᱱᱛᱟᱲ ᱥᱟᱶᱛᱟ ᱨᱮᱱᱟᱜ ᱥᱤᱠᱷᱱᱟᱹᱛ ᱪᱤᱠᱟᱹᱛᱮ ᱩᱛᱱᱟᱹᱜᱼᱟ, ᱱᱚᱝᱠᱟᱱᱟᱜ ᱠᱟᱛᱷᱟ ᱤᱫᱤ ᱠᱟᱛᱮ ᱫᱚ ᱩᱱᱠᱩᱣᱟᱜ ᱪᱚᱨᱪᱟ ᱵᱟᱹᱱᱩᱜ ᱟᱱᱟ᱾ ᱩᱱᱠᱩ ᱫᱚ ᱩᱱᱫᱚ ᱵᱤᱫᱷᱟᱱ ᱥᱚᱵᱷᱟ ᱨᱮᱱᱟᱜ ᱢᱤᱫᱴᱟᱝ ᱠᱚᱬ ᱨᱮᱠᱚ ᱫᱩᱲᱩᱵ ᱠᱟᱛᱮ ᱦᱚᱭᱛᱳ ᱠᱚ ᱜᱚᱞᱯᱷᱚᱭᱟ, ᱛᱤᱥ ᱚᱠᱟᱨᱮ ᱯᱚᱨᱚᱵᱽ ᱦᱩᱭᱩᱜᱼᱟ, ᱛᱤᱥ ᱚᱠᱟᱨᱮ ᱵᱩᱨᱩ ᱵᱤᱨ, ᱛᱤᱥ ᱚᱠᱟᱨᱮ ᱯᱟᱴᱟᱵᱤᱸᱫᱟᱹ, ᱦᱚᱸᱜᱼᱚ ᱱᱚᱝᱠᱟᱱᱟᱜ ᱠᱟᱛᱷᱟ ᱜᱮ ᱡᱟᱹᱱᱤᱡ ᱠᱚ ᱜᱚᱞᱯᱷᱚᱭᱟ᱾ ᱢᱮᱱᱠᱷᱟᱱ ᱥᱟᱹᱨᱤᱜᱮ ᱟᱵᱚᱨᱮᱱ MLA, MP, ᱵᱤᱫᱷᱟᱭᱚᱠ ᱠᱚᱫᱚ ᱠᱳᱱᱳ ᱮᱠᱴᱤᱵᱷᱤᱴᱤ ᱵᱟᱹᱱᱩᱜ ᱛᱟᱠᱚᱣᱟ᱾ ᱚᱠᱚᱭ ᱦᱚᱸ ᱢᱤᱫ ᱠᱟᱛᱷᱟ ᱦᱚᱸ ᱥᱚᱢᱟᱡᱽ ᱞᱤᱭᱮ ᱵᱟᱠᱚ ᱨᱚᱲᱟ᱾ ᱛᱮᱦᱮᱧ ᱥᱟᱱᱛᱟᱲ ᱥᱟᱶᱛᱟ ᱵᱟᱧᱪᱟᱣ ᱞᱟᱹᱜᱤᱫ ᱟᱵᱚᱨᱮᱱ ᱵᱟᱠᱚ ᱨᱚᱲᱟ᱾ ᱟᱵᱚᱨᱮᱱ 294ᱴᱤ ᱡᱟᱦᱟᱸᱭ ᱵᱤᱫᱷᱟᱭᱚᱠ ᱠᱚ ᱢᱮᱱᱟᱜ ᱠᱚᱣᱟ ᱯᱚᱥᱪᱤᱢ ᱵᱟᱝᱞᱟ ᱨᱮᱱ, 294ᱴᱤ ᱡᱟᱦᱟᱸᱭ ᱢᱟᱱᱮ MLA ᱠᱚ ᱢᱮᱱᱟᱜ ᱠᱚᱣᱟ, ᱵᱤᱵᱷᱤᱱᱱᱚ ᱢᱟᱨᱟᱝ ᱢᱟᱨᱟᱝ ᱯᱚᱫ ᱨᱮ ᱢᱮᱱᱟᱜ ᱠᱚᱣᱟ, ᱥᱟᱱᱛᱟᱲ ᱠᱟᱱᱟ ᱠᱚ᱾ ᱱᱩᱠᱩ ᱫᱚ ST ᱪᱷᱟᱰᱟ ᱠᱟᱛᱮ ᱦᱚᱸ ᱥᱟᱱᱛᱟᱲᱟᱜ ᱠᱟᱛᱷᱟᱧ ᱞᱟᱹᱭᱮᱜᱼᱟ, ST ᱢᱟ ᱟᱨᱚ ᱢᱮᱱᱟᱜ ᱠᱚᱜᱮᱭᱟ, ᱢᱮᱱᱠᱷᱟᱱ ᱥᱟᱱᱛᱟᱲ ᱥᱩᱢᱩᱝ ᱜᱮ ᱯᱨᱟᱭ 11ᱴᱤ ᱡᱟᱹᱱᱤᱡ ᱠᱷᱟᱱ ᱟᱵᱚᱨᱮᱱ ᱵᱤᱫᱷᱟᱭᱚᱠ ᱠᱚ ᱢᱮᱱᱟᱜ ᱠᱚᱣᱟ ᱞᱟᱜᱽᱵᱷᱟᱜᱽ᱾ ᱱᱩᱠᱩ ᱵᱤᱫᱷᱟᱭᱚᱠ ᱠᱚ, ᱱᱩᱠᱩ MLA ᱠᱚ ᱛᱤᱥ ᱦᱚᱸ ᱵᱤᱫᱷᱟᱱ ᱥᱚᱵᱷᱟ ᱨᱮ ᱟᱵᱚᱣᱟᱜ ᱰᱤᱢᱟᱱᱰ ᱤᱫᱤ ᱠᱟᱛᱮ, ᱟᱵᱚᱣᱟᱜ ᱥᱤᱠᱠᱷᱟ ᱨᱮᱱᱟᱜ ᱤᱫᱤ ᱠᱟᱛᱮ, ᱟᱵᱚᱣᱟᱜ ᱯᱷᱮᱠ ST ᱤᱫᱤ ᱠᱟᱛᱮ, ᱟᱵᱚᱣᱟᱜ ᱥᱚᱢᱟᱡᱽ ᱪᱤᱠᱟᱹᱛᱮ ᱩᱛᱱᱟᱹᱜᱼᱟ, ᱟᱵᱚᱣᱟᱜ ᱥᱤᱠᱠᱷᱟ ᱪᱤᱠᱟᱹᱛᱮ ᱞᱟᱦᱟᱜᱼᱟ, ᱱᱚᱣᱟ ᱤᱫᱤ ᱠᱟᱛᱮ ᱠᱤᱱᱛᱩ ᱢᱤᱫ ᱠᱟᱛᱷᱟ ᱵᱟᱠᱚ ᱨᱚᱲ ᱟᱠᱟᱜᱼᱟ᱾ ᱱᱚᱣᱟ ᱜᱮ ᱟᱹᱰᱤ ᱞᱟᱡᱟᱣ ᱯᱟᱠᱟᱲ ᱨᱮᱱᱟᱜ ᱠᱟᱛᱷᱟ᱾ ᱟᱵᱚᱨᱮᱱ ᱟᱭᱢᱟ ᱢᱟᱱᱮ ᱡᱟᱦᱟᱸᱭ ᱥᱚᱨᱠᱟᱨ ᱢᱮᱱᱟᱭᱟ ᱱᱤᱛᱚᱜ TMC ᱥᱚᱨᱠᱟᱨ, TMC ᱥᱚᱨᱠᱟᱨ ᱨᱮᱦᱚᱸ ᱟᱭᱢᱟ ᱵᱤᱫᱷᱟᱭᱚᱠ ᱠᱚ ᱢᱮᱱᱟᱜ ᱠᱚᱣᱟ, ᱚᱱᱠᱟᱜᱮ ᱵᱤᱨᱳᱫᱷᱤ ᱨᱮᱱ ᱦᱚᱸ ᱡᱟᱦᱟᱸᱭ BJP ᱢᱮᱱᱟᱭᱟ, BJP ᱨᱮᱱ ᱦᱚᱸ ᱟᱭᱢᱟ ᱵᱤᱫᱷᱟᱭᱚᱠ ᱢᱮᱱᱟᱜ ᱠᱚᱣᱟ, ᱢᱮᱱᱠᱷᱟᱱ ᱱᱩᱠᱩ ᱥᱟᱱᱟᱢ ᱵᱤᱫᱷᱟᱭᱚᱠ ᱠᱚᱜᱮ ᱱᱩᱠᱩ ᱢᱚᱪᱟᱨᱮ ᱠᱩᱞᱩᱯ ᱠᱚ ᱟᱴᱟᱣ ᱟᱠᱟᱫ ᱛᱟᱠᱚᱣᱟ᱾ ᱱᱩᱠᱩ ᱢᱤᱫ ᱠᱟᱛᱷᱟ ᱦᱚᱸ ᱥᱟᱱᱛᱟᱲ ᱥᱚᱢᱟᱡᱽ ᱞᱟᱹᱜᱤᱫ ᱵᱟᱠᱚ ᱨᱚᱲᱟ ᱵᱤᱫᱷᱟᱱ ᱥᱚᱵᱷᱟ ᱨᱮ᱾ ᱱᱩᱠᱩ ᱚᱠᱟ ᱨᱮᱪᱚ ᱠᱚ ᱡᱟᱹᱯᱤᱫ ᱡᱚᱝ, ᱦᱚᱭᱛᱳ ᱵᱤᱫᱷᱟᱱ ᱥᱚᱵᱷᱟ ᱚᱫᱷᱤᱵᱮᱥᱚᱱ ᱡᱚᱠᱷᱚᱱ ᱪᱟᱞᱟᱜᱼᱟ, ᱱᱩᱠᱩ ᱦᱚᱭᱛᱳ ᱧᱟᱢ ᱜᱮ ᱵᱟᱠᱚ ᱧᱟᱢᱚᱜᱼᱟ, ᱱᱩᱠᱩ ᱪᱟᱞᱟᱣ ᱜᱮ ᱵᱟᱠᱚ ᱪᱟᱞᱟᱜᱼᱟ᱾ ᱟᱨ ᱵᱟᱝᱠᱷᱟᱱ ᱛᱮᱦᱮᱧ ᱱᱩᱠᱩᱣᱟᱜ ᱥᱟᱱᱛᱟᱲ ᱥᱟᱶᱛᱟ ᱠᱷᱚᱱ ᱠᱚ ᱞᱟᱦᱟ ᱥᱮᱱ ᱟᱠᱟᱱᱟ, ᱚᱛᱷᱚᱪᱚ ᱢᱤᱫᱴᱩᱡ ᱦᱚᱸ ᱢᱟᱱᱮ ᱢᱤᱫ ᱠᱟᱹᱴᱤᱡ ᱪᱩᱞᱩᱝ ᱦᱚᱸ ᱩᱱᱠᱩᱣᱟᱜ ᱢᱚᱱᱮ ᱨᱮ ᱨᱟᱜ ᱨᱚᱸᱫᱚᱱ ᱵᱟᱝ ᱛᱮᱭᱟᱨᱚᱜᱼᱟ ᱡᱮ ᱥᱟᱱᱛᱟᱲ ᱥᱟᱶᱛᱟ ᱨᱮᱱᱟᱜ ᱟᱞᱮᱨᱮᱱ ᱦᱚᱲ ᱪᱮᱫ ᱠᱚ ᱰᱤᱢᱟᱱᱰ ᱮᱜᱼᱟ᱾ ᱛᱮᱦᱮᱧ ᱵᱤᱵᱷᱤᱱᱱᱚ ᱥᱚᱢᱚᱭ ᱵᱤᱵᱷᱤᱱᱱᱚ ᱟᱹᱫᱤᱵᱟᱹᱥᱤ ᱥᱚᱢᱟᱡᱽ ᱥᱚᱝᱜᱚᱴᱷᱚᱱ ᱠᱚ ᱟᱱᱫᱳᱞᱚᱱᱮᱜᱼᱟ, ᱱᱚᱣᱟ ᱤᱫᱤ ᱠᱟᱛᱮ ᱱᱩᱠᱩᱣᱟᱜ ᱢᱮᱫ ᱫᱚ ᱵᱟᱝ ᱵᱩᱥᱟᱹᱲ ᱟᱠᱟᱱᱟ ᱠᱤ? ᱵᱩᱥᱟᱹᱲ ᱟᱠᱟᱱᱟ, ᱢᱮᱱᱠᱷᱟᱱ ᱱᱩᱠᱩ ᱫᱚ ᱟᱹᱥᱩᱞ ᱜᱩᱸᱰᱨᱤ ᱠᱟᱬᱟ ᱯᱚᱛᱟᱢ ᱞᱮᱠᱟ᱾ ᱛᱮᱦᱮᱧ ᱥᱩᱫᱷᱩ ᱟᱠᱚᱣᱟᱜ ᱥᱚᱨᱠᱟᱨ ᱟᱨ ᱟᱠᱚᱣᱟᱜ ᱯᱟᱨᱴᱤ ᱨᱮᱱᱟᱜ ᱥᱩᱱᱟᱢ ᱜᱟᱶᱟᱣ ᱪᱷᱟᱲᱟ ᱟᱨ ᱪᱮᱫ ᱜᱮ ᱠᱟᱹᱢᱤ ᱵᱟᱹᱱᱩᱜ ᱛᱟᱠᱚᱣᱟ᱾ ᱛᱮᱦᱮᱧ ᱵᱤᱫᱷᱟᱱ ᱥᱚᱵᱷᱟ ᱨᱮ ᱡᱟᱦᱟᱸ ᱵᱤᱞ ᱠᱚᱦᱚᱸ ᱦᱤᱡᱩᱜᱼᱟ, ᱡᱩᱫᱤ ᱟᱵᱚ ᱵᱤᱨᱳᱫᱷᱤ ᱵᱤᱞ ᱠᱟᱱᱟ, ᱱᱚᱣᱟ ᱪᱮᱛᱟᱱ ᱨᱮᱦᱚᱸ ᱵᱟᱠᱚ ᱯᱨᱚᱴᱮᱠᱴᱟ ᱡᱩᱫᱤ ᱥᱚᱨᱠᱟᱨᱮ ᱟᱹᱜᱩᱭᱟ ᱥᱮ ᱵᱟᱠᱚ ᱵᱤᱨᱳᱫᱷᱟ᱾ ᱚᱱᱠᱟᱜᱮ ᱟᱵᱚ ᱦᱤᱛ ᱨᱮ ᱡᱟᱦᱟᱸ ᱵᱤᱞ ᱦᱤᱡᱩᱜᱼᱟ ᱡᱮ ᱱᱚᱣᱟ ᱟᱹᱜᱩ ᱫᱚᱨᱠᱟᱨᱟ, ᱟᱠᱚᱣᱟᱜ ᱱᱮᱛᱨᱤᱛᱛᱚ ᱛᱮ ᱡᱮ ᱱᱚᱣᱟ ᱟᱹᱫᱤᱵᱟᱹᱥᱤ ᱠᱚᱣᱟᱜ ᱱᱚᱣᱟ ᱫᱚᱨᱠᱟᱨᱟ, ᱱᱚᱝᱠᱟᱱᱟᱜ ᱱᱩᱠᱩ ᱚᱠᱟ ᱵᱤᱞ ᱦᱚᱸ ᱵᱟᱠᱚ ᱤᱫᱤ ᱠᱟᱛᱮ ᱵᱟᱠᱚ ᱥᱮᱱᱚᱜᱼᱟ᱾ ᱢᱟᱱᱮ ᱥᱚᱡᱷᱮ ᱠᱟᱛᱮ ᱞᱟᱹᱭ ᱞᱮᱠᱷᱟᱱ ᱱᱩᱠᱩ ᱫᱚ ᱪᱮᱫ ᱠᱟᱹᱢᱤ ᱜᱮ ᱵᱟᱹᱱᱩᱜ ᱛᱟᱠᱚᱣᱟ, ᱪᱮᱫ ᱜᱮ ᱵᱟᱠᱚ ᱠᱟᱹᱢᱤᱭᱟ᱾ ᱟᱹᱰᱤ ᱞᱟᱡᱟᱣ ᱯᱟᱠᱟᱲ ᱠᱟᱛᱷᱟ᱾ ᱟᱵᱚᱨᱮᱱ ᱟᱭᱢᱟ ᱡᱟᱦᱟᱸ ᱞᱮᱠᱟ MLA ᱠᱚ ᱢᱮᱱᱟᱜ ᱠᱚᱣᱟ, ᱡᱟᱦᱟᱸᱭ ᱫᱮᱵᱽᱱᱟᱛᱷ ᱦᱟᱸᱥᱫᱟ, ᱡᱟᱦᱟᱸ ᱫᱚ ᱵᱤᱱᱯᱩᱨ ᱨᱮ ᱨᱟᱡᱤᱵᱽ ᱞᱳᱪᱚᱱ ᱥᱚᱨᱮᱱ, ᱥᱚᱱᱫᱷᱟᱨᱟᱱᱤ ᱴᱩᱰᱩ, ᱱᱚᱝᱠᱟᱱ ᱠᱚ, ᱠᱚᱢᱚᱞᱟ ᱠᱟᱱᱛᱚ ᱦᱟᱸᱥᱫᱟ, ᱡᱳᱥᱱᱟ ᱢᱟᱱᱰᱤ, ᱤᱱᱟᱹ ᱪᱷᱟᱲᱟ ᱵᱤᱨᱵᱟᱦᱟ ᱦᱟᱸᱥᱫᱟ, ᱛᱟᱨᱯᱚᱨ ᱫᱩᱞᱟᱞ ᱢᱩᱨᱢᱩ, ᱵᱩᱫᱷᱨᱟᱭ ᱴᱩᱰᱩ, ᱤᱱᱟᱹ ᱪᱷᱟᱲᱟ ᱡᱩᱭᱮᱞ ᱢᱩᱨᱢᱩ, ᱫᱩᱨᱜᱟ ᱢᱩᱨᱢᱩ, ᱱᱩᱠᱩ ᱥᱟᱱᱟᱢ ᱠᱚ TMC ᱟᱨ BJP ᱨᱮᱱ MLA MP ᱠᱟᱱᱟ ᱠᱚ᱾ ᱢᱮᱱᱠᱷᱟᱱ ᱱᱩᱠᱩ ᱥᱟᱱᱛᱟᱲ ᱥᱚᱢᱟᱡᱽ ᱞᱟᱹᱜᱤᱫ ᱢᱤᱫ ᱠᱟᱛᱷᱟ ᱵᱟᱠᱚ ᱨᱚᱲᱮᱫᱼᱟ᱾ ᱱᱩᱠᱩ ᱧᱮᱞ ᱜᱮ ᱵᱟᱠᱚ ᱧᱮᱞᱚᱜ ᱠᱟᱱᱟ᱾ ᱢᱤᱰᱤᱭᱟ ᱠᱚᱨᱮ, ᱞᱳᱠᱥᱚᱵᱷᱟ ᱠᱚᱨᱮ, ᱵᱤᱫᱷᱟᱱᱥᱚᱵᱷᱟ, ᱢᱟᱱᱮ ᱵᱤᱫᱷᱟᱱᱥᱚᱵᱷᱟ ᱠᱚᱨᱮ ᱱᱩᱠᱩ ᱫᱚ MLA ᱠᱟᱱᱟ ᱠᱚ᱾ ᱵᱤᱫᱷᱟᱱᱥᱚᱵᱷᱟ ᱠᱚᱨᱮ, ᱢᱤᱰᱤᱭᱟ ᱠᱚᱨᱮ, ᱠᱳᱱᱳ ᱢᱟᱨᱟᱝ ᱢᱟᱨᱟᱝ ᱡᱚᱱᱚᱥᱚᱵᱷᱟ ᱠᱚᱨᱮ ᱥᱚᱢᱟᱡᱽ ᱪᱮᱛᱟᱱ ᱨᱮ ᱪᱮᱫ ᱵᱟᱨᱛᱟ ᱜᱮ ᱱᱩᱠᱩᱣᱟᱜ ᱵᱟᱹᱱᱩᱜ ᱟᱱᱟ᱾ ᱟᱨ ᱛᱮᱦᱮᱧ ᱟᱵᱚ ᱦᱟᱦᱟᱲᱟᱜ ᱨᱮᱱᱟᱜ ᱵᱤᱥᱚᱭ, ᱟᱵᱚ ᱵᱚᱱ ᱵᱟᱰᱟᱭᱟ ᱥᱟᱱᱟᱢ ᱠᱚ ᱡᱮ ISF ᱨᱤᱱᱤᱡ ᱮᱠᱢᱟᱛᱨᱚ ᱢᱤᱫᱴᱟᱝ ᱜᱮ ᱡᱟᱦᱟᱸᱭ ᱵᱤᱫᱷᱟᱭᱚᱠ ᱢᱮᱱᱟᱭᱟ, ᱡᱟᱦᱟᱸᱭ ᱫᱚ ᱱᱚᱣᱥᱟᱫ ᱥᱤᱫᱫᱤᱠᱤ, 294ᱴᱤ ᱡᱟᱦᱟᱸᱭ ᱵᱤᱫᱷᱟᱭᱚᱠ ᱠᱚ ᱢᱮᱱᱟᱜ ᱠᱚᱣᱟ, ᱱᱩᱠᱩ ᱠᱷᱚᱱ ᱱᱟᱢᱵᱟᱨ 1 ᱞᱟᱹᱭ ᱜᱟᱱᱚᱜᱼᱟ᱾ ᱪᱮᱫᱟᱜ ᱥᱮ ᱱᱩᱭ ᱥᱟᱱᱟᱢᱟᱜ ᱵᱤᱥᱚᱭ ᱨᱮᱜᱮ, ᱟᱹᱫᱤᱵᱟᱹᱥᱤ ᱠᱚᱣᱟᱜ ᱥᱟᱱᱟᱢᱟᱜ ᱵᱤᱥᱚᱭ ᱨᱮᱜᱮ ᱥᱮ ᱮᱴᱟᱜ ᱥᱟᱱᱟᱢᱟᱜ ᱡᱤᱱᱤᱥ ᱪᱮᱛᱟᱱ ᱨᱮᱜᱮ ᱱᱩᱭᱟᱜ ᱠᱚᱢᱮᱱᱴ ᱢᱮᱱᱟᱜ ᱛᱟᱭᱟ, ᱱᱩᱭᱟᱜ ᱞᱟᱹᱭ ᱢᱮᱱᱟᱜ ᱛᱟᱭᱟ, ᱱᱩᱭᱟᱜ ᱥᱴᱮᱱᱰ ᱢᱮᱱᱟᱜ ᱛᱟᱭᱟ᱾ ᱱᱩᱭᱮ ᱞᱟᱹᱭᱮᱜᱼᱟ ᱱᱚᱣᱟ ᱫᱚ ᱵᱩᱜᱤᱭᱟᱜ ᱠᱟᱱᱟ, ᱱᱚᱣᱟ ᱫᱚᱨᱠᱟᱨᱟ, ᱱᱚᱣᱟ ᱫᱚ ᱵᱟᱹᱲᱤᱡᱟᱜ ᱠᱟᱱᱟ, ᱱᱚᱣᱟ ᱫᱚ ᱵᱟᱹᱧ ᱠᱩᱥᱤᱭᱟᱜᱼᱟ᱾ ᱢᱮᱱᱠᱷᱟᱱ ᱟᱵᱚᱨᱮᱱ ᱠᱚᱫᱚ, ᱟᱵᱚᱨᱮᱱ MLA MP ᱠᱚᱫᱚ ᱢᱤᱫᱴᱟᱝ ᱦᱚᱸ ᱵᱟᱠᱚ ᱧᱮᱞᱚᱜᱼᱟ᱾ ᱱᱚᱣᱥᱟᱫ ᱥᱤᱫᱫᱤᱠᱤ ᱧᱮᱞ ᱠᱟᱛᱮᱫ ᱟᱵᱚᱨᱮᱱ ᱡᱟᱦᱟᱸ MLA MP, ᱢᱟᱱᱮ MLA MP ᱵᱤᱫᱷᱟᱭᱚᱠ ᱠᱚ ᱢᱮᱱᱟᱜ ᱠᱚ ᱛᱟᱵᱚᱱᱟ, ᱟᱯᱮ ᱧᱮᱞ ᱯᱮ, ᱩᱱᱤ ᱢᱤᱫᱴᱟᱝ ᱥᱟᱢᱟᱱᱱᱚ ᱵᱤᱫᱷᱟᱭᱚᱠ ᱠᱟᱱᱟᱭ, ᱢᱤᱫᱴᱟᱝ ᱯᱟᱨᱴᱤ ᱨᱤᱱᱤᱡ ᱢᱤᱫᱴᱟᱝ ᱜᱮ ᱥᱩᱢᱩᱝ ᱩᱱᱤ ᱵᱤᱫᱷᱟᱭᱚᱠ ᱠᱟᱱᱟᱭ᱾ ᱚᱛᱷᱚᱪᱚ ᱱᱩᱭ ᱡᱚᱠᱷᱚᱱ ᱩᱱᱤ ᱩᱱᱟᱹᱜ ᱯᱩᱨᱟᱹ ᱜᱚᱴᱟ ᱯᱚᱥᱪᱤᱢ ᱵᱟᱝᱞᱟ ᱨᱮᱱᱟᱜ ᱡᱟᱦᱟᱸ ᱥᱚᱢᱚᱥᱥᱟ ᱠᱚ ᱠᱟᱱᱟ, ᱵᱤᱵᱷᱤᱱᱱᱚ ᱥᱚᱢᱚᱥᱥᱟ ᱠᱚ, ᱡᱚᱞ ᱡᱚᱱᱛᱚ ᱥᱚᱢᱚᱥᱥᱟ ᱠᱚ ᱠᱟᱱᱟ, ᱛᱮᱦᱮᱧ ᱡᱟᱦᱟᱸ ᱟᱵᱚᱣᱟᱜ ᱢᱟᱱᱮ ᱴᱩᱲᱜᱟ ᱯᱨᱚᱠᱚᱞᱯᱚ ᱡᱟᱦᱟᱸ ᱤᱫᱤ ᱠᱟᱛᱮ, ᱛᱟᱨᱯᱚᱨ ᱯᱷᱮᱠ ST, ᱤᱱᱟᱹ ᱛᱟᱲᱟ ᱡᱟᱦᱟᱸ ᱟᱵᱚ ᱟᱹᱫᱤᱵᱟᱹᱥᱤ ᱥᱟᱱᱛᱟᱲ ᱠᱚᱣᱟᱜ ᱡᱟᱦᱟᱸ ᱥᱮᱪᱮᱫ, ᱚᱞᱪᱤᱠᱤ ᱛᱮ ᱚᱞᱚᱜ ᱯᱟᱲᱦᱟᱣ, ᱱᱚᱣᱟ ᱠᱚ ᱤᱫᱤ ᱠᱟᱛᱮ ᱡᱩᱫᱤ ᱩᱱᱤ ᱨᱚᱲ ᱫᱟᱲᱮᱭᱟᱜᱼᱟᱭ, ᱛᱮᱦᱮᱧ ᱟᱵᱚ ᱥᱚᱢᱟᱡᱽ ᱨᱮᱱ ᱡᱟᱦᱟᱸᱭ, ᱟᱵᱚᱣᱟᱜ ᱢᱟᱭᱟᱢ ᱛᱮ ᱡᱟᱦᱟᱸᱭ ᱠᱚ, ᱢᱟᱱᱮ ᱢᱟᱭᱟᱢ ᱥᱟᱞᱟᱜ ᱢᱟᱭᱟᱢ ᱨᱮᱱᱟᱜ ᱥᱟᱹᱜᱟᱹᱭ ᱢᱮᱱᱟᱜᱼᱟ ᱡᱟᱦᱟᱸᱭ, ᱱᱩᱠᱩ ᱠᱚ ᱪᱮᱫᱟᱜ ᱟᱵᱚᱣᱟᱜ ᱥᱟᱱᱛᱟᱲ ᱥᱟᱶᱛᱟ ᱞᱟᱹᱜᱤᱫ ᱠᱟᱛᱷᱟ ᱵᱟᱠᱚ ᱨᱚᱲᱮᱫᱼᱟ? ᱱᱩᱠᱩ ᱫᱚ ᱚᱠᱟ ᱞᱮᱠᱟᱱ MLA MP ᱠᱟᱱᱟ ᱠᱚ? ᱚᱠᱟ ᱞᱮᱠᱟᱱ ᱱᱩᱠᱩ MLA ᱠᱟᱱᱟ ᱠᱚ? ᱛᱮᱦᱮᱧ ᱩᱱᱠᱩ ᱢᱤᱫᱴᱟᱝ ᱡᱟᱦᱟᱸᱭ ISF ᱨᱤᱱᱤᱡ ᱢᱤᱫᱴᱟᱝ ᱡᱟᱦᱟᱸᱭ ᱵᱤᱫᱷᱟᱭᱚᱠ ᱢᱮᱱᱟᱭᱟ, ᱮᱢᱮᱞᱮ ᱢᱮᱱᱟᱭᱟ, ᱩᱱᱤ ᱢᱤᱫᱴᱟᱝ ᱮᱢᱮᱞᱮ ᱛᱮᱜᱮ ᱳᱭᱮᱥᱴ ᱵᱮᱝᱜᱚᱞ ᱮ ᱫᱩᱞ ᱫᱩᱞᱟᱹᱣᱮᱜᱼᱟ, ᱳᱭᱮᱥᱴ ᱵᱮᱝᱜᱚᱞ ᱮ ᱦᱤᱞᱟᱹᱣᱮᱜᱼᱟ, ᱯᱚᱥᱪᱤᱢ ᱵᱟᱝᱞᱟᱭ ᱦᱤᱞᱟᱹᱣᱮᱜᱼᱟ᱾ ᱢᱮᱱᱠᱷᱟᱱ ᱟᱵᱚᱨᱮᱱ ᱱᱩᱱᱟᱹᱜ ᱥᱟᱸᱜᱮ ᱢᱮᱱᱟᱜ ᱠᱚ ᱨᱮᱦᱚᱸ, ᱱᱩᱠᱩ ᱫᱚ ᱡᱷᱚᱛᱚ ᱟᱹᱥᱩᱞ ᱜᱩᱸᱰᱨᱤ ᱠᱟᱬᱟ ᱯᱚᱛᱟᱢ ᱞᱮᱠᱟ ᱱᱩᱠᱩᱣᱟᱜ ᱞᱩᱛᱩᱨ ᱨᱮᱦᱚᱸ ᱠᱚ ᱥᱩᱯᱤ ᱟᱠᱟᱫ ᱛᱟᱠᱚᱣᱟ, ᱢᱮᱫ ᱦᱚᱸᱠᱚ ᱫᱟᱯᱟᱞ ᱟᱠᱟᱫ ᱛᱟᱠᱚᱣᱟ᱾ ᱱᱩᱠᱩ ᱫᱚ ᱪᱮᱫ ᱦᱚᱸ ᱵᱟᱠᱚ ᱟᱸᱡᱚᱢᱟ, ᱪᱮᱫ ᱦᱚᱸ ᱵᱟᱠᱚ ᱧᱮᱞᱟ, ᱟᱨ ᱪᱮᱫ ᱦᱚᱸ ᱵᱟᱠᱚ ᱨᱚᱲᱟ, ᱢᱚᱪᱟ ᱦᱚᱸᱠᱚ ᱫᱟᱯᱟᱞ ᱟᱠᱟᱫ ᱛᱟᱠᱚᱣᱟ᱾ ᱱᱚᱣᱟ ᱜᱮ ᱟᱹᱰᱤ ᱫᱩᱠ ᱵᱩᱡᱷᱟᱹᱜᱼᱟ᱾ ᱟᱵᱚᱨᱮᱱ ᱮᱢᱮᱞᱮ ᱮᱢᱯᱤ ᱠᱟᱱᱟ ᱠᱚ, ᱟᱵᱚ ᱥᱚᱢᱟᱡᱽ ᱠᱷᱚᱱ ᱠᱚ ᱞᱟᱦᱟ ᱟᱠᱟᱱᱟ, ᱟᱵᱚ ᱟᱹᱰᱤ ᱴᱷᱮᱱ ᱜᱚᱲᱚ ᱵᱚᱱ ᱠᱷᱚᱡᱚᱜᱼᱟ᱾ ᱩᱱᱠᱩ ᱪᱮᱛᱟᱱ ᱨᱮ ᱟᱵᱚ ᱥᱚᱢᱟᱡᱽ ᱩᱛᱱᱟᱹᱣ ᱨᱮᱱᱟᱜ ᱟᱹᱰᱤ ᱢᱟᱨᱟᱝ ᱵᱷᱩᱢᱤᱠᱟ ᱢᱮᱱᱟᱜ ᱛᱟᱠᱚᱣᱟ ᱱᱩᱠᱩᱣᱟᱜ᱾ ᱪᱟᱦᱮ ᱴᱤᱮᱢᱥᱤ ᱨᱤᱱᱤᱡ ᱦᱩᱭᱩᱜ, ᱪᱟᱦᱮ ᱵᱤᱡᱮᱯᱤ ᱨᱤᱱᱤᱡ ᱦᱩᱭᱩᱜ, ᱪᱟᱦᱮ ᱟᱨᱦᱚᱸ ᱟᱫᱟᱨᱥ ᱯᱟᱨᱴᱤ ᱨᱤᱱᱤᱡ ᱦᱩᱭᱩᱜ, ᱟᱵᱚ ᱥᱟᱱᱛᱟᱲ ᱥᱟᱶᱛᱟ ᱠᱷᱚᱱ ᱡᱚᱠᱷᱚᱱ ᱠᱚ ᱢᱟᱲᱟᱝ ᱠᱟᱱᱟ, ᱞᱟᱦᱟ ᱟᱠᱟᱱᱟ ᱠᱚ, ᱵᱤᱫᱷᱟᱭᱚᱠ ᱠᱚ ᱵᱮᱱᱟᱣ ᱠᱟᱱᱟ, ᱮᱢᱯᱤ ᱠᱚᱠᱚ ᱵᱮᱱᱟᱣ ᱠᱟᱱᱟ, ᱱᱩᱠᱩ ᱥᱚᱢᱟᱡᱽ ᱨᱮᱱᱟᱜ ᱠᱟᱛᱷᱟ ᱩᱭᱦᱟᱹᱨ ᱫᱚᱨᱠᱟᱨ ᱛᱟᱠᱚᱣᱟ᱾ ᱢᱮᱱᱠᱷᱟᱱ ᱟᱵᱚᱣᱟᱜ ᱱᱚᱰᱮ ᱧᱮᱞᱚᱜ ᱠᱟᱱᱟ, ᱟᱵᱚᱨᱮᱱ ᱯᱨᱟᱭ 11ᱴᱤ ᱜᱟᱱ, ᱢᱟᱱᱮ ᱥᱟᱱᱛᱟᱲ ᱠᱚᱨᱮᱱ, ᱮᱥᱴᱤ ᱫᱚᱧ ᱵᱟᱫ ᱮᱫ ᱠᱚᱣᱟ, ᱮᱥᱴᱤ ᱠᱚᱫᱚ ᱟᱨᱚ ᱢᱮᱱᱟᱜ ᱠᱚ ᱛᱟᱵᱚᱱ ᱜᱮᱭᱟ, ᱢᱮᱱᱠᱷᱟᱱ ᱥᱩᱫᱷᱩ ᱥᱟᱱᱛᱟᱲ ᱥᱩᱢᱩᱝ ᱨᱮᱱ ᱢᱟᱱᱰᱤ, ᱠᱤᱥᱠᱩ, ᱥᱚᱨᱮᱱ, ᱱᱩᱠᱩ ᱥᱩᱢᱩᱝ ᱜᱮ, ᱟᱵᱚ ᱢᱤᱫ ᱢᱟᱭᱟᱢ ᱨᱮᱱ ᱦᱚᱲ ᱜᱮ ᱱᱩᱱᱟᱹᱜ ᱜᱟᱱ ᱢᱮᱱᱟᱜ ᱯᱮ ᱨᱮᱦᱚᱸ ᱪᱮᱫᱟᱜ ᱵᱟᱝ ᱯᱮ ᱨᱚᱲᱮᱜᱼᱟ? ᱪᱮᱫᱟᱜ ᱵᱟᱝ ᱯᱮ ᱨᱚᱲᱮᱜᱼᱟ? ᱱᱚᱣᱟ ᱜᱮ ᱢᱤᱫᱴᱟᱝ ᱟᱹᱰᱤ ᱠᱩᱠᱞᱤ ᱨᱮᱱᱟᱜ ᱵᱤᱥᱚᱭ ᱠᱟᱱᱟ᱾ ᱛᱮᱦᱮᱧ ᱢᱤᱫᱴᱟᱝ ᱱᱚᱣᱥᱟᱫ ᱥᱤᱫᱫᱤᱠᱤ ᱡᱚᱠᱷᱚᱱ ᱱᱚᱣᱟ ᱳᱭᱮᱥᱴ ᱵᱮᱝᱜᱚᱞ ᱮ ᱦᱤᱞᱟᱹᱣ ᱫᱟᱲᱮᱭᱟᱜ ᱠᱟᱱᱟ, ᱢᱤᱫᱴᱟᱝ ᱱᱚᱣᱥᱟᱫ ᱥᱤᱫᱫᱤᱠᱤ ᱡᱚᱠᱷᱚᱱ ᱟᱠᱚᱣᱟᱜ ᱡᱟᱹᱛᱤ ᱥᱚᱢᱟᱡᱽ ᱨᱮᱱᱟᱜ ᱠᱟᱛᱷᱟ ᱡᱟᱦᱟᱸ ᱞᱮᱠᱟ ᱥᱟᱵ ᱨᱟᱠᱟᱵ ᱞᱟᱹᱜᱤᱫᱚᱜ ᱠᱟᱱᱟ, ᱚᱱᱠᱟ ᱜᱮ ᱛᱮᱦᱮᱧ ᱟᱹᱫᱤᱵᱟᱹᱥᱤ ᱥᱟᱱᱛᱟᱲ ᱥᱟᱶᱛᱟ ᱨᱮᱱᱟᱜ ᱡᱟᱦᱟᱸ ᱰᱤᱢᱟᱱᱰ ᱠᱚ ᱠᱟᱱᱟ, ᱩᱱᱤᱭᱟᱜ ᱞᱩᱛᱩᱨ ᱨᱮ ᱛᱟᱨᱠᱚᱜ ᱠᱟᱱᱛᱮ ᱩᱱᱤᱭᱟᱜ ᱢᱚᱪᱟ ᱠᱷᱚᱱ ᱯᱷᱚᱴᱮᱞᱚᱜ ᱠᱟᱱᱟ᱾ ᱢᱮᱱᱠᱷᱟᱱ ᱟᱵᱚᱨᱮᱱ ᱛᱮᱦᱮᱧ, ᱟᱵᱚᱨᱮᱱ ᱮᱢᱮᱞᱮ, ᱮᱢᱯᱤ, ᱵᱤᱫᱷᱟᱭᱚᱠ ᱠᱚ ᱪᱮᱫᱟᱜ ᱵᱟᱝ ᱯᱮ ᱨᱚᱲᱮᱜᱼᱟ? ᱟᱯᱮ ᱫᱚ ᱪᱮᱫ ᱯᱮ ᱢᱚᱱᱮ ᱟᱠᱟᱜᱼᱟ? ᱛᱮᱦᱮᱧ ᱟᱯᱮ ᱱᱚᱝᱠᱟ ᱵᱟᱨ ᱵᱟᱨ ᱦᱚᱲ ᱟᱯᱮ ᱥᱟᱱᱟᱢ ᱟᱵᱚᱛᱮ ᱵᱷᱳᱴ ᱡᱤᱛᱟᱹᱣ ᱠᱟᱛᱮ ᱟᱵᱚ ᱵᱚᱱ ᱫᱟᱲᱮ ᱵᱚᱱᱟ ᱠᱚ ᱥᱮᱵᱚᱱ ᱫᱟᱲᱮ ᱠᱚᱣᱟ, ᱟᱨ ᱩᱱᱠᱩ, ᱟᱨ ᱟᱯᱮ ᱯᱮ ᱩᱭᱦᱟᱹᱨ ᱠᱟᱜᱼᱟ, "ᱵᱟᱝ, ᱟᱞᱮ ᱫᱚ ᱱᱚᱝᱠᱟ ᱠᱷᱟᱱ ᱜᱮ᱾" ᱟᱯᱮ ᱫᱚ ᱚᱱᱟ ᱜᱮ ᱛᱟᱯᱮ ᱠᱟᱹᱢᱤ ᱠᱤ ᱥᱟᱹᱨᱤ? ᱟᱯᱮ ᱡᱟᱦᱟᱸᱭ ᱫᱷᱩᱛᱤ, ᱡᱟᱦᱟᱸᱭ ᱫᱟᱹᱲᱦᱤ, ᱱᱚᱣᱟ ᱜᱮ ᱛᱟᱯᱮ ᱠᱟᱹᱢᱤ? ᱱᱚᱣᱟ ᱠᱤᱱᱛᱩ ᱵᱩᱡᱷᱟᱹᱣ ᱨᱮᱱᱟᱜ ᱢᱮᱱᱟᱜᱼᱟ᱾ ᱛᱮᱦᱮᱧ ᱟᱵᱚᱨᱮᱱ ᱡᱟᱦᱟᱸ ᱠᱟᱹᱢᱤ ᱠᱟᱱᱟ, ᱡᱟᱦᱟᱸ ᱵᱤᱫᱷᱟᱭᱚᱠ ᱠᱚᱣᱟᱜ ᱠᱟᱹᱢᱤ ᱠᱟᱱᱟ, ᱱᱚᱣᱟ ᱵᱟᱫ ᱠᱟᱛᱮ ᱩᱞᱴᱟᱹ ᱠᱟᱹᱢᱤ ᱧᱮᱞᱚᱜ ᱠᱟᱱᱟ᱾ ᱟᱵᱚ ᱱᱚᱣᱟ ᱢᱟᱲᱟᱝ ᱨᱮᱦᱚᱸ ᱵᱚᱱ ᱧᱮᱞ ᱟᱠᱟᱫᱟ, ᱵᱟᱸᱠᱩᱲᱟ ᱨᱮᱱᱟᱜ ᱠᱩᱨᱠᱩᱴᱤᱭᱟ ᱟᱛᱳ ᱨᱮ, ᱟᱵᱚ ᱟᱹᱫᱤᱵᱟᱹᱥᱤ ᱟᱛᱳ ᱨᱮ, ᱡᱟᱦᱟᱸᱭ ᱫᱚ ᱴᱤᱮᱢᱥᱤ ᱨᱤᱱᱤᱡ ᱥᱚᱨᱵᱚ ᱵᱷᱟᱨᱚᱛᱤᱭᱚ ᱥᱚᱵᱷᱟᱯᱚᱛᱤ ᱚᱵᱷᱤᱥᱮᱠ ᱵᱮᱱᱟᱨᱡᱤ ᱦᱮᱡ ᱮᱱᱟᱭ ᱟᱨ ᱚᱸᱰᱮ ᱵᱚᱱ ᱫᱷᱩᱛᱤ ᱠᱮᱫᱮᱭᱟ ᱟᱨ ᱵᱚᱸᱜᱟ ᱵᱩᱨᱩ ᱴᱷᱮᱱ ᱟᱵᱚ ᱟᱛᱳ ᱨᱮᱱᱟᱜ ᱡᱟᱦᱮᱨ ᱨᱮᱵᱚᱱ ᱜᱚᱰ ᱡᱚᱦᱟᱨ ᱦᱚᱪᱚ ᱠᱮᱫᱮᱭᱟ᱾ ᱟᱨ ᱚᱸᱰᱮ ᱵᱚᱱ ᱫᱮᱠᱷᱟᱣ ᱠᱮᱜᱼᱟ ᱪᱮᱫ? ᱡᱮ ᱟᱹᱫᱤᱵᱟᱹᱥᱤ ᱫᱚᱨᱚᱫᱤ ᱴᱤᱮᱢᱥᱤ ᱯᱟᱨᱴᱤ ᱠᱟᱱᱟᱭ, ᱛᱤᱱᱟᱹᱜ ᱟᱵᱚᱭ ᱫᱟᱭᱟ ᱫᱩᱞᱟᱹᱲ ᱟᱵᱚᱱᱟ, ᱱᱚᱣᱟ ᱫᱮᱠᱷᱟᱣ ᱞᱟᱹᱜᱤᱫ ᱱᱚᱰᱮ ᱢᱤᱫᱴᱟᱝ ᱯᱷᱟᱹᱥᱤ ᱵᱚᱱ ᱚᱰᱟᱣ ᱠᱮᱜᱼᱟ᱾ ᱟᱨ ᱱᱚᱣᱟ ᱨᱮ ᱟᱵᱚ ᱟᱹᱫᱤᱵᱟᱹᱥᱤ ᱥᱚᱢᱟᱡᱽ ᱮ ᱯᱷᱟᱹᱥᱤᱜ ᱠᱟᱱᱟ᱾ ᱴᱷᱤᱠ ᱚᱱᱠᱟ ᱜᱮ ᱦᱚᱸᱜᱼᱚᱭ ᱡᱟᱦᱟᱸ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱨᱮ ᱱᱚᱰᱮ ᱧᱮᱞ ᱮᱱᱟ, ᱢᱩᱠᱠᱷᱚᱢᱚᱱᱛᱨᱤ ᱡᱟᱦᱟᱸᱭ ᱢᱚᱢᱚᱛᱟ ᱵᱚᱱᱫᱳᱯᱟᱫᱽᱫᱷᱟᱭ, ᱟᱵᱚ ᱱᱚᱣᱟ ᱨᱟᱡᱽᱡᱚ ᱨᱤᱱᱤᱡ ᱢᱩᱠᱠᱷᱚᱢᱚᱱᱛᱨᱤ, ᱱᱩᱭ ᱦᱚᱸ ᱱᱚᱣᱟ ᱡᱷᱟᱲᱜᱨᱟᱢ ᱮ ᱦᱮᱡ ᱮᱱᱟ ᱟᱨ ᱚᱸᱰᱮ ᱵᱚᱱ ᱵᱟᱸᱫᱮ ᱠᱮᱫᱮᱭᱟ ᱟᱨ ᱟᱵᱚᱨᱮᱱ ᱥᱟᱱᱛᱟᱲ ᱥᱟᱞᱟᱜ ᱮ ᱮᱱᱮᱡ ᱦᱚᱪᱚ ᱠᱮᱫᱮᱭᱟ᱾ ᱟᱨ ᱵᱟᱸᱫᱮ ᱨᱮᱱᱟᱜ ᱫᱟᱭᱤᱛᱛᱚ ᱨᱮ ᱟᱵᱚᱭᱤᱡ ᱜᱮ ᱡᱟᱦᱟᱸᱭ ᱵᱤᱨ ᱢᱚᱱᱛᱨᱤ ᱵᱤᱨ ᱵᱟᱦᱟ ᱦᱟᱸᱥᱫᱟ᱾ ᱟᱹᱰᱤ ᱞᱟᱡᱟᱣ ᱵᱩᱡᱷᱟᱹᱜᱼᱟ᱾ ᱥᱟᱹᱨᱤ ᱜᱮ ᱠᱤ ᱟᱵᱚᱨᱮᱱ ᱵᱤᱫᱷᱟᱭᱚᱠ ᱠᱚ, ᱟᱵᱚᱨᱮᱱ ᱮᱢᱮᱞᱮ ᱠᱚ, ᱟᱵᱚᱨᱮᱱ ᱮᱢᱯᱤ ᱠᱚ ᱱᱚᱣᱟ ᱡᱟᱦᱟᱸᱭ ᱵᱟᱸᱫᱮ ᱞᱟᱹᱜᱤᱫ, ᱫᱷᱩᱛᱤ ᱞᱟᱹᱜᱤᱫ, ᱱᱚᱣᱟ ᱞᱟᱹᱜᱤᱫ ᱵᱷᱳᱴ ᱵᱚᱱ ᱮᱢ ᱠᱟᱣᱟᱫ ᱠᱚᱣᱟ? ᱥᱟᱹᱨᱤ ᱜᱮ ᱱᱚᱣᱟ ᱫᱚ ᱩᱭᱦᱟᱹᱨ ᱨᱮᱱᱟᱜ ᱠᱟᱱᱟ᱾ ᱟᱵᱚᱨᱮᱱ ᱟᱹᱫᱤᱵᱟᱹᱥᱤ ᱠᱚ, ᱟᱵᱚᱨᱮᱱ ᱥᱟᱱᱛᱟᱲ ᱠᱚ, ᱟᱵᱚᱨᱮᱱ ᱵᱤᱫᱷᱟᱭᱚᱠ ᱠᱚ, ᱩᱭᱦᱟᱹᱨ ᱯᱮ, ᱩᱭᱦᱟᱹᱨ ᱛᱟᱵᱚᱱ ᱯᱮ᱾ ᱥᱟᱹᱨᱤ ᱜᱮ ᱟᱯᱮ ᱠᱤ ᱱᱚᱣᱟ ᱞᱟᱹᱜᱤᱫ ᱞᱮ ᱠᱳᱞ ᱟᱠᱟᱫ ᱯᱮᱭᱟ? ᱵᱟᱝᱟ᱾ ᱟᱯᱮ ᱱᱚᱣᱟ ᱞᱟᱹᱜᱤᱫ ᱞᱮ ᱠᱳᱞ ᱟᱠᱟᱫ ᱯᱮᱭᱟ ᱡᱮ ᱟᱵᱚᱣᱟᱜ ᱮᱞᱟᱠᱟ ᱨᱮᱱᱟᱜ, ᱟᱵᱚ ᱟᱹᱫᱤᱵᱟᱹᱥᱤ ᱥᱟᱱᱛᱟᱲ ᱡᱟᱹᱛᱤᱭᱟᱜ ᱪᱮᱫ ᱪᱮᱫ ᱥᱚᱢᱚᱥᱥᱟ ᱠᱟᱱᱟ, ᱟᱯᱮ ᱡᱮᱦᱮᱛᱩ ᱟᱹᱫᱤᱵᱟᱹᱥᱤ ᱥᱟᱱᱛᱟᱲ ᱠᱷᱚᱱ ᱯᱮ ᱞᱟᱦᱟ ᱟᱠᱟᱱᱟ, ᱟᱯᱮ ᱚᱱᱟ ᱰᱤᱢᱟᱱᱰ ᱠᱚ ᱥᱟᱵ ᱨᱟᱠᱟᱵ ᱯᱮ ᱞᱳᱠᱥᱚᱵᱷᱟ ᱨᱮ, ᱵᱤᱫᱷᱟᱱ ᱥᱚᱵᱷᱟ ᱨᱮ᱾ ᱢᱮᱱᱠᱷᱟᱱ ᱚᱱᱠᱟᱱᱟᱜ ᱪᱮᱫ ᱵᱷᱩᱢᱤᱠᱟ ᱦᱚᱸ ᱵᱟᱹᱱᱩᱜ ᱛᱟᱯᱮᱭᱟ᱾ ᱚᱱᱠᱟᱱᱟᱜ ᱠᱟᱛᱷᱟ ᱥᱟᱵ ᱨᱟᱠᱟᱵ ᱯᱮ ᱢᱟᱨᱟᱝ ᱢᱟᱨᱟᱝ ᱡᱚᱱᱚᱥᱚᱵᱷᱟ ᱨᱮ, ᱡᱟᱦᱟᱸ ᱨᱮ ᱫᱤᱥᱚᱢ ᱦᱚᱲ ᱠᱚ ᱵᱩᱡᱷᱟᱹᱣ ᱢᱟ ᱡᱮ ᱥᱟᱹᱨᱤ ᱥᱟᱹᱨᱤ ᱟᱹᱫᱤᱵᱟᱹᱥᱤ ᱠᱚᱣᱟᱜ ᱪᱮᱫ ᱪᱮᱫ ᱨᱮᱸᱜᱮᱡ ᱨᱟᱵᱟᱝ ᱢᱮᱱᱟᱜᱼᱟ, ᱱᱚᱣᱟ ᱦᱚᱲ ᱠᱚ ᱵᱩᱡᱷᱟᱹᱣ ᱢᱟ᱾ ᱢᱮᱱᱠᱷᱟᱱ ᱟᱯᱮᱭᱟᱜ ᱫᱚ ᱚᱱᱠᱟᱱᱟᱜ ᱫᱚ ᱪᱮᱫ ᱦᱚᱸ ᱵᱟᱝ ᱧᱮᱞᱚᱜ ᱠᱟᱱᱟ᱾ ᱟᱯᱮ ᱧᱮᱞᱚᱜ ᱯᱮ, ᱟᱯᱮ ᱠᱤ ᱥᱟᱹᱨᱤ ᱜᱮ, ᱢᱟᱱᱮ, ᱟᱯᱮᱭᱟᱜ ᱚᱱᱠᱟᱱᱟᱜ ᱜᱩᱱ ᱠᱚ ᱵᱟᱝ ᱧᱮᱞᱚᱜ ᱠᱟᱱᱟ? ᱥᱟᱹᱨᱤ ᱜᱮ ᱠᱤ ᱟᱯᱮ ᱵᱤᱫᱷᱟᱭᱚᱠ ᱨᱮᱱ ᱡᱳᱜᱽᱜᱚ ᱠᱟᱱᱟ ᱯᱮ? ᱮᱢᱮᱞᱮ ᱨᱮᱱ ᱡᱳᱜᱽᱜᱚ ᱦᱚᱲ ᱠᱟᱱᱟ ᱯᱮ? ᱟᱯᱮ ᱛᱮ ᱟᱯᱮ ᱵᱤᱪᱟᱹᱨ ᱯᱮ᱾ ᱢᱤᱫ ᱥᱮᱫ ᱩᱱᱤ ᱱᱚᱣᱥᱟᱫ ᱥᱤᱫᱫᱤᱠᱤ ᱧᱮᱞ ᱯᱮ, ᱟᱭᱮᱥᱮᱯᱷ ᱨᱤᱱᱤᱡ ᱱᱚᱣᱥᱟᱫ ᱥᱤᱫᱫᱤᱠᱤ, ᱟᱨ ᱢᱤᱫ ᱥᱮᱫ ᱟᱯᱮ ᱧᱮᱞᱚᱜ ᱯᱮ, ᱛᱩᱞᱩᱡᱚᱜ ᱯᱮ ᱡᱮ ᱩᱱᱤ ᱪᱮᱫ ᱮ ᱠᱟᱹᱢᱤ ᱠᱟᱱᱟ, ᱟᱯᱮ ᱪᱮᱫ ᱯᱮ ᱠᱟᱹᱢᱤ ᱠᱟᱱᱟ᱾ ᱛᱮᱦᱮᱧ ᱥᱚᱢᱟᱡᱽ ᱞᱟᱹᱜᱤᱫ ᱪᱮᱫ ᱯᱮ ᱠᱟᱹᱢᱤ ᱠᱟᱱᱟ, ᱩᱱᱤ ᱟᱠᱚᱣᱟᱜ ᱥᱚᱢᱟᱡᱽ ᱞᱟᱹᱜᱤᱫ ᱪᱮᱫ ᱮ ᱠᱟᱹᱢᱤ ᱠᱟᱱᱟ, ᱤᱱᱟᱹ ᱪᱷᱟᱰᱟ ᱦᱚᱸ ᱟᱵᱚᱣᱟᱜ ᱥᱚᱢᱟᱡᱽ ᱞᱟᱹᱜᱤᱫ ᱡᱟᱦᱟᱸ ᱞᱮᱠᱟ ᱨᱚᱲ ᱨᱟᱠᱟᱵᱮᱜᱼᱟ, ᱥᱟᱹᱨᱤᱜᱮ ᱟᱹᱰᱤ ᱟᱯᱮ ᱫᱚ ᱩᱱᱤ ᱴᱷᱮᱱ, ᱢᱟᱱᱮ, ᱩᱱᱤ ᱨᱤᱱᱤᱡ ᱪᱮᱫ ᱛᱮᱫ ᱨᱮᱱᱟᱜ ᱡᱳᱜᱽᱜᱚ ᱦᱚᱲ ᱵᱟᱝ ᱠᱟᱱᱟ ᱯᱮ, ᱢᱟᱱᱮ, ᱵᱤᱫᱷᱟᱭᱚᱠ ᱦᱤᱥᱟᱹᱵ ᱛᱮ ᱟᱯᱮ ᱡᱳᱜᱽᱜᱚ ᱦᱚᱲ ᱜᱮ ᱵᱟᱝ ᱠᱟᱱᱟ ᱯᱮ ᱩᱱᱤ ᱴᱷᱮᱱ᱾ ᱠᱟᱨᱚᱱ ᱩᱱᱤ ᱡᱟᱦᱟᱸ ᱞᱮᱠᱟ ᱟᱹᱫᱤᱵᱟᱹᱥᱤᱭᱟᱜ ᱥᱮᱪᱮᱫ ᱤᱫᱤ ᱠᱟᱛᱮ ᱠᱟᱛᱷᱟᱭ ᱨᱚᱲ ᱠᱮᱜᱼᱟ, ᱩᱱᱤ ᱟᱹᱫᱤᱵᱟᱹᱥᱤ ᱠᱚᱣᱟᱜ ST ᱤᱫᱤ ᱠᱟᱛᱮ ᱠᱟᱛᱷᱟᱭ ᱨᱚᱲ ᱠᱮᱜᱼᱟ, ᱟᱹᱫᱤᱵᱟᱹᱥᱤ ᱠᱚᱠᱚ ᱩᱪᱪᱷᱮᱫᱚᱜ ᱠᱟᱱᱟ ᱱᱚᱣᱟ ᱤᱫᱤ ᱠᱟᱛᱮ ᱠᱟᱛᱷᱟᱭ ᱨᱚᱲ ᱠᱮᱜᱼᱟ, ᱢᱮᱱᱠᱷᱟᱱ ᱟᱯᱮᱭᱟᱜ ᱢᱚᱪᱟ ᱨᱮ ᱱᱚᱝᱠᱟᱱᱟᱜ ᱠᱟᱛᱷᱟ ᱜᱮ ᱵᱟᱝ ᱩᱰᱩᱠ ᱠᱟᱱᱟ, ᱱᱚᱝᱠᱟᱱᱟᱜ ᱠᱟᱛᱷᱟ ᱜᱮ ᱵᱟᱯᱮ ᱫᱚᱦᱚᱭᱮᱜᱼᱟ, ᱱᱚᱝᱠᱟᱱᱟᱜ ᱠᱟᱛᱷᱟ ᱜᱮ ᱵᱟᱯᱮ ᱞᱟᱹᱭᱮᱜᱼᱟ᱾ ᱛᱤᱥ ᱦᱚᱸ ᱟᱯᱮ ᱱᱚᱣᱟ ᱤᱫᱤ ᱠᱟᱛᱮ ᱵᱟᱯᱮ ᱨᱚᱲᱮᱜᱼᱟ᱾ ᱛᱟᱨ ᱢᱟᱱᱮ ᱟᱯᱮ ᱫᱚ ᱟᱹᱫᱤᱵᱟᱹᱥᱤ ᱥᱚᱢᱟᱡᱽ ᱠᱷᱚᱱ ᱯᱮ ᱪᱟᱞᱟᱜ ᱠᱟᱱᱟ, ᱴᱷᱤᱠ ᱜᱮᱭᱟ, ᱟᱹᱫᱤᱵᱟᱹᱥᱤ ᱞᱟᱦᱟ ᱞᱟᱹᱜᱤᱫ ᱯᱮ ᱪᱟᱞᱟᱜ ᱠᱟᱱᱟ᱾ ᱱᱚᱣᱟ ᱡᱟᱦᱟᱸ ᱢᱟᱱᱮ ᱨᱟᱡᱽᱱᱳᱭᱛᱤᱠ ᱧᱮᱞᱮᱜᱼᱟ ᱡᱮ ᱟᱹᱫᱤᱵᱟᱹᱥᱤ ᱦᱚᱲ ᱠᱷᱚᱱ ᱦᱚᱸ ᱯᱨᱚᱛᱤᱱᱤᱫᱷᱤ ᱢᱮᱱᱟᱜ ᱠᱚᱣᱟ, ᱟᱹᱫᱤᱵᱟᱹᱥᱤᱭᱟᱜ ᱥᱚᱢᱟᱡᱽ ᱨᱮᱱᱟᱜ ᱡᱟᱦᱟᱸ ᱥᱚᱢᱚᱥᱥᱟ ᱠᱚᱠᱚ ᱥᱟᱵ ᱨᱟᱠᱟᱵ ᱟᱹᱜᱩᱭᱟ, ᱟᱹᱫᱤᱵᱟᱹᱥᱤᱭᱟᱜ ᱵᱟᱝ ᱰᱮᱵᱷᱞᱚᱯᱢᱮᱱᱴ ᱨᱮᱱᱟᱜ ᱠᱟᱛᱷᱟ ᱠᱚᱠᱚ ᱥᱟᱵ ᱨᱟᱠᱟᱵ ᱟᱹᱜᱩᱭᱟ, ᱢᱮᱱᱠᱷᱟᱱ ᱟᱯᱮ ᱫᱚ ᱚᱱᱟ ᱵᱟᱯᱮ ᱞᱟᱹᱭᱮᱜᱼᱟ᱾ ᱟᱹᱫᱤᱵᱟᱹᱥᱤ ᱠᱚ ᱜᱩᱡᱩᱜ ᱠᱟᱱᱟ, ᱜᱩᱡᱩᱜ ᱦᱚᱨ ᱛᱮᱠᱚ ᱪᱟᱞᱟᱜ ᱠᱟᱱᱟ, ᱥᱮ ᱜᱩᱡᱩᱜ ᱥᱮᱫ ᱜᱮᱯᱮ ᱤᱫᱤᱭᱮᱫ ᱠᱚᱣᱟ, ᱜᱩᱡᱩᱜ ᱦᱚᱨ ᱛᱮᱠᱚ ᱰᱟᱨᱦᱟᱣ ᱤᱫᱤᱭᱮᱫ ᱠᱚᱣᱟ ᱯᱮ᱾ ᱱᱚᱣᱟ ᱫᱚ ᱠᱤᱱᱛᱩ ᱟᱯᱮ ᱯᱮ ᱠᱟᱹᱢᱤ ᱠᱟᱱᱟ, ᱱᱚᱝᱠᱟ ᱜᱮᱯᱮ ᱠᱟᱹᱢᱤ ᱠᱟᱱᱟ᱾ ᱱᱚᱣᱟ ᱠᱤᱱᱛᱩ ᱩᱭᱦᱟᱹᱨ ᱨᱮᱱᱟᱜ ᱠᱟᱱᱟ᱾ ᱢᱤᱫ ᱥᱮᱫ ᱟᱯᱮ ᱟᱯᱮ ᱛᱮᱜᱮ ᱵᱤᱪᱟᱹᱨ ᱯᱮ, ᱫᱤᱥᱚᱢ ᱦᱚᱲ ᱢᱟᱠᱚ ᱵᱤᱪᱟᱹᱨ ᱟᱠᱟᱫ ᱜᱮᱭᱟ᱾ ᱟᱯᱮ ᱟᱯᱮ ᱛᱮ ᱯᱟᱹᱨᱤ ᱵᱤᱪᱟᱹᱨ ᱯᱮ, ᱡᱮ ᱱᱚᱣᱥᱟᱫ ᱥᱤᱫᱫᱤᱠᱤ ᱢᱤᱫ ᱥᱮᱫ, ᱟᱯᱮ ᱢᱤᱫ ᱥᱮᱫ ᱵᱤᱪᱟᱹᱨᱚᱜ ᱯᱮ, ᱚᱠᱚᱭ ᱛᱤᱱᱟᱹᱜ ᱵᱷᱟᱜᱮ ᱯᱮ ᱠᱟᱹᱢᱤ ᱠᱟᱱᱟ, ᱚᱠᱚᱭ ᱥᱟᱹᱨᱤ ᱥᱟᱹᱨᱤ ᱢᱟᱱᱮ ᱵᱤᱫᱷᱟᱭᱚᱠ ᱨᱮᱱ ᱡᱳᱜᱽᱜᱚ ᱦᱚᱲ ᱠᱟᱱᱟᱭ᱾ ᱢᱤᱫᱴᱟᱝ ᱵᱤᱫᱷᱟᱭᱚᱠ ᱦᱩᱭ ᱠᱚᱨᱛᱮ ᱜᱮᱞᱮ ᱪᱮᱫ ᱪᱮᱫ ᱜᱩᱱ ᱛᱟᱦᱮᱸ ᱫᱚᱨᱠᱟᱨᱟ, ᱵᱤᱫᱷᱟᱭᱚᱠ ᱦᱩᱭ ᱠᱚᱨᱛᱮ ᱜᱮᱞᱮ ᱡᱚᱱᱚᱥᱟᱫᱷᱟᱨᱚᱱᱟᱜ ᱪᱮᱫ ᱪᱮᱫ ᱢᱟᱱᱮ ᱨᱮᱸᱜᱮᱡ ᱨᱟᱵᱟᱝ ᱞᱩᱛᱩᱨ ᱠᱚ ᱢᱚᱪᱟ ᱠᱚ ᱥᱟᱱᱟᱢᱟᱜ ᱠᱚ ᱴᱷᱤᱠ ᱫᱚᱦᱚ ᱦᱩᱭᱩᱜᱼᱟ, ᱢᱮᱫ ᱠᱚᱦᱚᱸ ᱴᱷᱤᱠ ᱫᱚᱦᱚ ᱦᱩᱭᱩᱜᱼᱟ, ᱡᱟᱦᱟᱸᱛᱮ ᱫᱤᱥᱟᱹ ᱫᱟᱲᱮᱭᱟᱜ ᱢᱟᱯᱮ᱾ ᱟᱯᱮ ᱢᱟ ᱢᱮᱫ ᱠᱚᱦᱚᱸ ᱯᱮ ᱫᱟᱯᱟᱞ ᱟᱠᱟᱜᱼᱟ, ᱞᱩᱛᱩᱨ ᱠᱚᱦᱚᱸ ᱯᱮ ᱫᱟᱯᱟᱞ ᱟᱠᱟᱜᱼᱟ, ᱢᱚᱪᱟ ᱠᱚᱦᱚᱸ ᱥᱮᱞᱳᱴᱤᱯ ᱯᱮ ᱢᱟᱨᱟᱣ ᱟᱠᱟᱜᱼᱟ᱾ ᱛᱮᱦᱮᱧ ᱪᱮᱫ ᱦᱚᱸ ᱵᱟᱯᱮ ᱫᱤᱥᱟᱹᱭᱮᱜᱼᱟ, ᱪᱮᱫ ᱦᱚᱸ ᱵᱟᱯᱮ ᱟᱸᱡᱚᱢᱮᱜᱼᱟ, ᱪᱮᱫ ᱦᱚᱸ ᱵᱟᱯᱮ ᱨᱚᱲᱮᱜᱼᱟ᱾ ᱟᱯᱮ ᱫᱚ ᱚᱠᱟ ᱞᱮᱠᱟᱱ ᱵᱤᱫᱷᱟᱭᱚᱠ ᱠᱟᱱᱟ ᱯᱮ? ᱥᱟᱹᱨᱤᱜᱮ ᱟᱹᱰᱤ ᱞᱟᱡᱟᱣ ᱵᱩᱡᱷᱟᱹᱜᱼᱟ, ᱵᱚᱛᱚᱨ ᱵᱩᱡᱷᱟᱹᱜᱼᱟ ᱡᱮ ᱱᱚᱝᱠᱟ ᱜᱮ ᱡᱩᱫᱤ ᱪᱟᱞᱟᱜᱼᱟ, ᱛᱚᱵᱮ ᱠᱷᱟᱱ ᱟᱹᱫᱤᱵᱟᱹᱥᱤ ᱥᱟᱱᱛᱟᱲ ᱠᱷᱚᱱ ᱵᱤᱫᱷᱟᱭᱚᱠ ᱛᱟᱦᱮᱸ ᱠᱟᱛᱮ ᱨᱮᱦᱚᱸ ᱟᱹᱫᱤᱵᱟᱹᱥᱤ ᱜᱩᱡᱩᱜ ᱦᱚᱲ, ᱟᱹᱫᱤᱵᱟᱹᱥᱤ ᱥᱟᱱᱛᱟᱲ ᱠᱚ ᱜᱩᱡᱩᱜ ᱦᱚᱨ ᱥᱮᱫ ᱜᱮᱠᱚ ᱥᱮᱱᱚᱜᱼᱟ, ᱜᱚᱡ ᱦᱚᱪᱚ ᱠᱚᱣᱟ ᱠᱚ, ᱪᱮᱫ ᱦᱚᱸ ᱵᱟᱠᱚ ᱪᱤᱠᱟᱹᱭᱟ᱾ ᱟᱯᱮ ᱫᱚ ᱥᱟᱹᱨᱤᱜᱮ ᱟᱯᱮᱭᱟᱜ ᱞᱟᱡ, ᱯᱚᱨᱤᱵᱟᱨ, ᱯᱟᱨᱴᱤ ᱱᱚᱣᱟ ᱞᱟᱹᱜᱤᱫ ᱜᱮᱯᱮ ᱠᱟᱹᱢᱤ ᱠᱟᱱᱟ, ᱡᱚᱱᱚᱥᱟᱫᱷᱟᱨᱚᱱᱟᱜ ᱱᱟᱯᱟᱭ ᱞᱟᱹᱜᱤᱫ᱾ ᱟᱹᱫᱤᱵᱟᱹᱥᱤ ᱠᱷᱚᱱ ᱯᱮ ᱪᱟᱞᱟᱜ ᱠᱟᱱ ᱠᱷᱟᱱ ᱟᱹᱫᱤᱵᱟᱹᱥᱤ ᱥᱟᱱᱛᱟᱲ ᱠᱚᱣᱟᱜ ᱱᱟᱯᱟᱭ ᱞᱟᱹᱜᱤᱫ ᱫᱚ ᱢᱚᱴᱮ ᱜᱮ ᱵᱟᱯᱮ ᱠᱷᱚᱡᱚᱜ ᱠᱟᱱᱟ᱾ ᱟᱯᱮ ᱯᱟᱹᱨᱤ ᱟᱨᱦᱚᱸ ᱵᱤᱪᱟᱹᱨ ᱯᱮ ᱡᱮ ᱟᱯᱮ ᱪᱮᱫ ᱯᱮ ᱠᱟᱹᱢᱤ ᱠᱟᱱᱟ᱾ ᱢᱤᱫ ᱥᱮᱫ ᱱᱟᱣᱥᱟᱫ ᱥᱤᱫᱫᱤᱠᱤ ᱟᱨ ᱢᱤᱫ ᱥᱮᱫ ᱟᱯᱮ ᱩᱭᱦᱟᱹᱨᱚᱜ ᱯᱮ, ᱢᱚᱱᱮ ᱢᱚᱱᱮᱛᱮ ᱜᱩᱱᱟᱹᱱᱚᱜ ᱯᱮ, ᱠᱚᱲᱟᱢ ᱪᱟᱯᱚ ᱠᱟᱛᱮ ᱵᱤᱪᱟᱹᱨ ᱯᱮ ᱡᱮ ᱥᱟᱹᱨᱤᱜᱮ ᱟᱯᱮ ᱪᱮᱫ ᱯᱮ ᱠᱟᱹᱢᱤ ᱠᱟᱱᱟ᱾ ᱛᱮᱦᱮᱧ ᱯᱮ ᱵᱤᱫᱷᱟᱭᱚᱠ ᱠᱟᱱᱟ, ᱪᱮᱫ ᱯᱮ ᱠᱟᱹᱢᱤ ᱠᱟᱫᱟ ᱟᱹᱫᱤᱵᱟᱹᱥᱤ ᱥᱟᱱᱛᱟᱲ ᱵᱟᱧᱪᱟᱣ ᱞᱟᱹᱜᱤᱫ? ᱪᱮᱫ ᱯᱮ ᱨᱚᱲ ᱟᱠᱟᱫᱟ? ᱢᱟ ᱮᱱᱠᱷᱟᱱ ᱤᱧ ᱯᱟᱦᱴᱟ ᱥᱮᱫ ᱠᱷᱚᱱ ᱟᱨᱦᱚᱸ ᱫᱚᱦᱲᱟ ᱠᱟᱨᱛᱮ ᱡᱚᱦᱟᱨ᱾ ᱟᱨ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱜᱼᱟ, ᱟᱯᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱫᱟᱲᱮᱭᱟᱜ ᱠᱷᱟᱱ ᱪᱮᱱᱮᱞ ᱥᱟᱵᱥᱠᱨᱟᱭᱤᱵ ᱯᱮ᱾ ᱤᱱᱟᱹ ᱪᱷᱟᱰᱟ ᱦᱚᱸ ᱠᱚᱢᱮᱱᱴ ᱫᱚ ᱱᱤᱦᱟᱹᱛ ᱜᱮᱯᱮ ᱠᱚᱢᱮᱱᱴᱟ, ᱟᱵᱚᱣᱟᱜ ᱵᱤᱪᱟᱹᱨ ᱱᱟᱯᱟᱭ ᱥᱮ ᱵᱟᱝ ᱱᱟᱯᱟᱭ᱾ ᱢᱟ ᱮᱱᱠᱷᱟᱱ ᱥᱟᱱᱟᱢ ᱠᱚ ᱴᱷᱩᱲᱜᱟ প্রকল্পের নামে আদিবাসীদেরকে উচ্ছেদ করার চিন্তা ভাবনা করছে। কি করছে? দেউচা পাঁচামিরে কয়লা খনির নামে আদিবাসীকে উচ্ছেদ করছে। ফেক এসটি সার্টিফিকেট দিয়ে নন এসটিরা আদিবাসী কোটায় চাকরি করছে। তার বেলায় মুখ্যমন্ত্রীর কোনো কথা নয়। আমি পশ্চিমবাংলা বিধানসভাতে আদিবাসী সমাজের জন্য প্রশ্ন তুলেছিলাম মন্ত্রীর কাছে যে আপনি তথ্য দিন, কটা ফেক এসটি সার্টিফিকেট দিয়ে চাকরি করছে, তাদের বিষয়ে কি আপনি আইনত ব্যবস্থা নিয়েছেন? মন্ত্রী উত্তর দিতে পারেনি। আর আজকে আদিবাসী দিবস উদযাপন করছে। অলচিকি লিপি সাঁওতালি ভাষাতে দীর্ঘদিন প্যারা টিচার দিয়ে চালাচ্ছে, আর আদিবাসী দিবস উদযাপন করতে গিয়েছে। যদি প্রকৃতপক্ষে আদিবাসীদের উন্নয়ন করতে চায়, সর্বপ্রথম সাঁওতালি অলচিকি লিপিতে সাঁওতালি ভাষাতে পৃথক শিক্ষা বোর্ড দিতে হবে এবং শিক্ষার পরিকাঠামোগত উন্নয়ন করতে হবে, তবেই আদিবাসীদের প্রকৃত উন্নয়ন হবে। জল জমি জঙ্গলের অধিকার বাস্তবায়ন করতে হবে। 2006 সালের বন অধিকার আইনে আর প্রত্যেকটা আদিবাসী ভুক্ত গ্রামগুলোতে, যেখানে আদিবাসী মানুষ বেশি আছে, সেই গ্রামগুলোতে গ্রাম সভা তৈরি করে দিতে হবে, তাহলেই তো আদিবাসীদের উন্নয়ন হবে। তা না করে বছরে একবার গিয়ে আদিবাসী মহিলাদের সাথে হাত ধরে একটু নেচে নৃত্য পরিবেশন করে দিলেন, কখনো হ্যান্ড গ্লাভস পরে, পুরো আদিবাসীদের প্রতি ভালোবাসা আপনার উতলে উঠছে। ঠিক আসুন।